ᱥᱟᱱᱟᱢ ᱠᱚᱜᱮ ᱡᱤᱥᱩ ᱢᱟᱨᱟᱝ ᱟᱨ ᱢᱤᱫ ᱫᱷᱟᱣ ᱱᱚᱣᱟ ᱤᱭᱩᱴᱤᱭᱩᱵᱽ ᱪᱮᱱᱮᱞ ᱨᱮ ᱡᱤᱥᱩ ᱢᱟᱹᱥᱤ ᱜᱮ ᱥᱟᱹᱨᱤ ᱦᱚᱨ ᱥᱮᱨᱢᱟ ᱯᱩᱨᱤ ᱪᱟᱞᱟᱜ ᱪᱮᱱᱮᱞ ᱯᱟᱦᱴᱟ ᱠᱷᱚᱱᱟᱜ ᱤᱧ ᱜᱮ ᱵᱟᱹᱵᱩ ᱵᱤᱢᱚᱞ ᱢᱟᱱᱰᱤ ᱟᱯᱮ ᱥᱟᱱᱟᱢ ᱠᱚᱜᱮᱞᱤᱧ ᱟᱛᱟᱝ ᱫᱟᱨᱟᱢᱮᱫ ᱯᱮᱭᱟ᱾ ᱛᱮᱦᱮᱧ ᱫᱚ ᱯᱷᱟᱥᱴ ᱰᱮ ᱠᱟᱱᱟ, ᱚᱨᱛᱷᱟᱛ ᱯᱨᱚᱛᱷᱚᱢ ᱫᱤᱱ ᱠᱟᱱᱟ ᱥᱚᱯᱛᱟᱦᱚ ᱨᱮᱭᱟᱜ᱾ ᱟᱨ ᱛᱮᱦᱮᱧᱟᱜ ᱫᱤᱱ ᱫᱚ ᱯᱩᱱᱚᱨᱩᱛᱛᱷᱤᱛᱚ ᱨᱚᱵᱤᱵᱟᱨ ᱥᱮ ᱮᱥᱛᱟᱨ ᱥᱟᱱᱰᱮ ᱥᱮ ᱨᱤᱡᱟᱨᱮᱠᱥᱚᱱ ᱰᱮ ᱢᱮᱱᱛᱮ ᱠᱚ ᱢᱮᱱᱟᱜ ᱜᱮᱭᱟ᱾ ᱟᱨ ᱛᱮᱦᱮᱧᱟᱜ ᱫᱤᱱ ᱫᱚ ᱪᱮᱫᱟᱜ ᱩᱱᱟᱹᱜ ᱠᱷᱟᱥ ᱜᱮᱭᱟ, ᱪᱮᱫᱟᱜ ᱤᱱᱟᱹᱜ ᱤᱢᱯᱚᱨᱴᱮᱱᱴ ᱜᱮᱭᱟ, ᱜᱩᱨᱩᱛᱛᱚᱯᱩᱨᱱᱚ ᱜᱮᱭᱟ, ᱤᱱᱟᱹᱜ ᱵᱷᱟᱹᱜᱤ ᱫᱤᱱ ᱠᱟᱱᱟ ᱵᱟᱰᱟᱭ ᱞᱟᱹᱜᱤᱫ ᱛᱮ? ᱛᱮᱦᱮᱧ ᱫᱤᱱ ᱫᱚ ᱥᱟᱱᱟᱢ ᱤᱥᱟᱹᱭ ᱯᱟᱹᱛᱭᱟᱹᱣ ᱦᱚᱲ ᱠᱚ ᱫᱚ ᱡᱤᱥᱩ ᱢᱟᱹᱥᱤᱭᱟᱜ ᱵᱮᱨᱮᱫ ᱨᱟᱠᱟᱵ ᱫᱤᱱ ᱢᱮᱱᱛᱮ ᱠᱚ ᱢᱟᱱᱟᱣ ᱵᱟᱛᱟᱭᱮᱫᱟ᱾ ᱢᱮᱱᱠᱷᱟᱱ ᱥᱟᱹᱨᱤ ᱜᱮ ᱠᱤ ᱯᱨᱚᱵᱷᱩ ᱡᱤᱥᱩ ᱢᱟᱹᱥᱤ ᱛᱮᱦᱮᱧ ᱞᱮᱠᱟᱱ ᱫᱤᱱ ᱨᱮ ᱵᱮᱨᱮᱫ ᱨᱟᱠᱟᱵ ᱞᱮᱱᱟᱭ ᱜᱚᱡ ᱠᱷᱚᱱᱟᱜ? ᱪᱮᱫ ᱞᱮᱠᱟ ᱪᱟᱞᱟᱣᱮᱱ ᱥᱩᱠᱨᱚᱵᱟᱨ ᱵᱚᱱ ᱟᱸᱡᱚᱢ ᱟᱠᱟᱫᱟ ᱡᱮ ᱜᱩᱰ ᱯᱷᱨᱟᱭᱰᱮ ᱫᱚ ᱚᱱᱟ ᱫᱤᱱ ᱛᱟᱦᱮᱸ ᱠᱟᱱᱟ, ᱡᱟᱦᱟᱸ ᱫᱤᱱ ᱨᱮ ᱯᱨᱚᱵᱷᱩ ᱡᱤᱥᱩ ᱢᱟᱹᱥᱤ ᱫᱚ ᱠᱚ ᱜᱚᱡ ᱞᱮᱫᱮᱭᱟ ᱠᱟᱞᱵᱟᱨᱤ ᱠᱨᱩᱥ ᱪᱮᱛᱟᱱ ᱨᱮ᱾ ᱟᱨ ᱚᱱᱟ ᱜᱚᱡ ᱫᱚ ᱦᱚᱴᱟᱛ ᱜᱚᱡ ᱫᱚ ᱵᱟᱝ ᱛᱟᱦᱮᱸ ᱠᱟᱱᱟ, ᱢᱮᱱᱠᱷᱟᱱ ᱵᱷᱚᱵᱤᱥᱥᱚᱫᱵᱟᱱᱤ ᱛᱟᱦᱮᱸ ᱠᱟᱱᱟ, ᱥᱮ ᱵᱟᱭᱵᱮᱞ ᱨᱮ ᱵᱷᱚᱵᱤᱥᱥᱚᱫ ᱵᱚᱠᱛᱟ ᱠᱚ ᱥᱟᱞ ᱥᱟᱞ ᱞᱟᱦᱟᱨᱮ ᱠᱚ ᱞᱟᱹᱭ ᱞᱮᱫ ᱡᱮ ᱢᱟᱥᱟᱭᱟᱦᱮ ᱦᱤᱡᱩᱜ ᱟᱭ, ᱡᱟᱱᱟᱢᱚᱜ ᱟᱭ ᱠᱩᱢᱟᱨᱤ ᱢᱟᱨᱤᱭᱚᱢᱟᱜ ᱞᱟᱡ ᱠᱷᱚᱱ, ᱟᱨᱮ ᱩᱱᱤ ᱟᱡᱟᱜ ᱡᱤᱭᱚᱱᱮ ᱟᱞᱟᱭᱟ ᱥᱟᱱᱟᱢ ᱠᱟᱹᱭ ᱢᱟᱱᱣᱟ ᱠᱚ ᱞᱟᱹᱜᱤᱫ ᱛᱮ, ᱟᱨ ᱥᱟᱱᱟᱢ ᱯᱟᱯᱤ ᱠᱟᱹᱭ ᱢᱟᱱᱣᱟ ᱠᱚ ᱠᱟᱹᱭ ᱠᱷᱚᱱᱟᱜ ᱯᱟᱨᱟᱝᱜᱩᱛᱤ ᱮᱢᱚᱜ ᱞᱟᱹᱜᱤᱫ ᱛᱮ, ᱥᱮ ᱵᱟᱧᱪᱟᱣ ᱞᱟᱹᱜᱤᱫ ᱛᱮ, ᱥᱮ ᱢᱩᱠᱛᱚ ᱠᱚ ᱞᱟᱹᱜᱤᱫ ᱛᱮ᱾ ᱟᱨ ᱱᱚᱣᱟ ᱠᱟᱛᱷᱟ ᱛᱤᱱᱟᱹᱜ ᱥᱟᱹᱨᱤᱭᱟ, ᱩᱱᱟᱹᱜ ᱜᱮ ᱥᱟᱹᱨᱤᱭᱟ ᱛᱮᱦᱮᱧᱟᱜ ᱫᱤᱱ ᱨᱮᱭᱟᱜ ᱠᱟᱛᱷᱟ ᱦᱚᱸ, ᱡᱮ ᱯᱨᱚᱵᱷᱩ ᱡᱤᱥᱩ ᱢᱟᱹᱥᱤ ᱫᱚ ᱜᱚᱡ ᱠᱷᱚᱱᱟᱜ ᱮ ᱵᱮᱨᱮᱫ ᱨᱟᱠᱟᱵ ᱞᱮᱱᱟᱭ, ᱜᱚᱡ ᱠᱷᱚᱱᱟᱜ ᱮ ᱡᱤᱣᱤᱫ ᱨᱟᱠᱟᱵ ᱞᱮᱱᱟᱭ᱾ ᱪᱮᱫ ᱞᱮᱠᱟ ᱟᱡ ᱮ ᱢᱮᱱ ᱞᱮᱫ ᱛᱟᱦᱮᱸᱫ ᱵᱟᱧᱪᱟᱣ ᱛᱟᱦᱮᱱ ᱦᱤᱞᱳᱜ ᱥᱮ ᱵᱟᱧᱪᱟᱣ ᱛᱟᱦᱮᱱ ᱥᱚᱢᱚᱭ ᱠᱚᱨᱮ᱾ ᱛᱮᱦᱮᱧ ᱫᱚ ᱤᱱᱟᱹ ᱯᱚᱨᱮᱱᱟᱜ ᱜᱷᱚᱴᱚᱱᱟ ᱵᱚᱱ ᱯᱟᱲᱦᱟᱣᱟ, ᱡᱟᱦᱟᱸ ᱫᱚᱵᱚᱱ ᱧᱟᱢ ᱫᱟᱲᱮᱭᱟᱜᱼᱟ ᱢᱚᱛᱷᱤ ᱞᱤᱠᱷᱤᱛᱚ ᱥᱩᱥᱚᱢᱟᱪᱟᱨ ᱨᱮᱭᱟᱜ 27 ᱚᱫᱷᱭᱟᱭ ᱨᱮᱭᱟᱜ 62-63 ᱯᱚᱫ ᱨᱮ᱾ ᱱᱚᱰᱮ ᱤᱧ ᱴᱷᱮᱱ ᱵᱟᱝᱞᱟ ᱵᱟᱭᱵᱮᱞ ᱢᱮᱱᱟᱜᱼᱟ ᱮᱠᱪᱩᱭᱮᱞᱤ, ᱟᱨ ᱱᱚᱣᱟ ᱵᱟᱝᱞᱟ ᱵᱟᱭᱵᱮᱞ ᱤᱧ ᱯᱟᱲᱦᱟᱣ ᱟᱸᱡᱚᱢ ᱟᱵᱚᱱᱟ᱾ ᱟᱨ ᱡᱟᱦᱟᱸᱭ ᱠᱚ ᱟᱵᱚ ᱵᱟᱝᱞᱟ ᱵᱟᱝᱵᱚᱱ ᱵᱟᱲᱟᱭ ᱜᱮᱭᱟ, ᱚᱥᱩᱵᱤᱫᱷᱟ ᱵᱟᱹᱱᱩᱜᱼᱟ, ᱪᱮᱫᱟᱜ ᱥᱮ ᱥᱟᱱᱛᱟᱲ ᱛᱤᱧ ᱞᱟᱹᱭ ᱟᱸᱡᱚᱢ ᱟᱵᱚᱱᱟ᱾ ᱱᱚᱰᱮ ᱚᱞ ᱟᱠᱟᱱᱟ ᱢᱚᱛᱷᱤ ᱵᱷᱟᱹᱜᱤ ᱥᱚᱝᱵᱟᱫ 27 ᱚᱫᱷᱭᱟᱭ ᱨᱮᱭᱟᱜ 62 ᱯᱚᱫ ᱨᱮ, পরদিন, অর্থাৎ আয়োজন দিনের পরদিবস। ᱟᱭᱳᱡᱚᱱ ᱫᱤᱱ ᱫᱚ ᱥᱩᱠᱨᱚᱵᱟᱨ ᱠᱟᱱᱟ᱾ ᱚᱱᱟ ᱫᱤᱱ ᱨᱮ ᱯᱨᱚᱵᱷᱩ ᱡᱤᱥᱩ ᱢᱟᱹᱥᱤ ᱜᱚᱡ ᱞᱮᱱᱟᱭ ᱠᱨᱩᱥ ᱪᱮᱛᱟᱱ ᱨᱮ, ᱟᱨ ᱠᱨᱩᱥ ᱠᱷᱚᱱ ᱟᱬᱜᱚ ᱠᱟᱛᱮ, ᱞᱩᱜᱽᱲᱤ ᱛᱮ ᱯᱚᱴᱚᱢ ᱠᱟᱛᱮ, ᱠᱚᱵᱚᱨ ᱵᱷᱤᱛᱤᱨ ᱨᱮᱠᱚ ᱫᱚᱦᱚᱭᱮ ᱠᱟᱱ ᱛᱟᱦᱮᱸᱫ᱾ ᱚᱱᱟ ᱫᱤᱱ ᱫᱚ ᱥᱩᱠᱨᱚᱵᱟᱨ ᱫᱤᱱ ᱠᱟᱱᱟ᱾ ᱚᱱᱟ ᱫᱤᱱ ᱯᱚᱨ ᱫᱤᱱ, ᱟᱭᱳᱡᱚᱱ ᱯᱚᱨᱮᱨ ᱫᱤᱱ ᱫᱚ ᱦᱩᱭᱩᱜ ᱠᱟᱱᱟ ᱥᱚᱱᱤᱵᱟᱨ ᱫᱤᱱ᱾ ᱟᱨ ᱤᱱ ᱦᱤᱞᱳᱜ ᱪᱮᱫ ᱦᱩᱭᱩᱜ ᱠᱟᱱ ᱛᱟᱦᱮᱸᱫ, ᱱᱚᱰᱮ ᱵᱚᱱ ᱧᱮᱞ ᱧᱟᱢ ᱫᱟᱲᱮᱭᱟᱜᱼᱟ᱾ ᱚᱨᱛᱷᱟᱛ আয়োজন দিনের পরদিবস, ᱚᱱᱟ ᱫᱚ ᱦᱩᱭᱩᱜ ᱠᱟᱱᱟ ᱥᱚᱱᱤᱵᱟᱨ᱾ প্রধান যাজকেরা ও ফরিশীরা পীলাতের নিকটে একত্র হইয়া কহিল, ᱩᱱᱠᱩ ᱡᱮ ᱯᱨᱚᱫᱷᱟᱱ ᱡᱟᱡᱚᱠ ᱠᱚ, ᱡᱟᱪᱚᱠ ᱠᱚ ᱵᱚᱞᱛᱮ ᱵᱤᱪᱟᱹᱨ ᱦᱚᱲ ᱠᱚ ᱥᱮ ᱵᱤᱪᱟᱹᱨᱟᱱ ᱠᱚ, ᱡᱟᱦᱟᱸᱭ ᱵᱤᱪᱟᱹᱨ ᱨᱮᱭᱟᱜ ᱟᱺᱜᱤᱵᱷᱟᱨ ᱠᱚ ᱧᱟᱢ ᱞᱮᱫ, ᱩᱱᱠᱩ ᱫᱚᱠᱚ ᱢᱮᱱᱟ ᱠᱚ ᱠᱟᱱᱟ ᱡᱟᱡᱚᱠ ᱢᱮᱱᱛᱮ᱾ ᱟᱨ ᱱᱩᱠᱩ ᱯᱨᱚᱫᱷᱟᱱ ᱡᱟᱡᱚᱠ ᱟᱨ ᱯᱷᱚᱨᱤᱥᱤ ᱦᱚᱲ, ᱜᱚᱱᱱᱚᱢᱟᱱᱱᱚ ᱦᱚᱲ, ᱟᱛᱳ ᱨᱮᱱ, ᱥᱚᱢᱟᱡᱽ ᱨᱮᱱ, ᱩᱱᱠᱩ ᱠᱚ ᱪᱟᱞᱟᱣᱮᱱᱟ ᱯᱤᱞᱟᱛ ᱴᱷᱮᱱ᱾ ᱟᱵᱚ ᱵᱚᱱ ᱵᱟᱰᱟᱭᱟ ᱩᱱᱤ ᱱᱩᱭ ᱯᱤᱞᱟᱛ, ᱡᱟᱦᱟᱸᱭ ᱦᱚᱛᱮᱡ ᱛᱮ ᱯᱨᱚᱵᱷᱩ ᱡᱤᱥᱩ ᱢᱟᱹᱥᱤᱭᱟᱜ ᱜᱚᱡ ᱨᱮᱭᱟᱜ ᱟᱭᱤᱱ ᱯᱟᱥ ᱞᱮᱱᱟ ᱢᱮᱱᱛᱮ ᱫᱚ ᱩᱱᱤ ᱫᱚ ᱵᱟᱭ ᱮᱢ ᱞᱮᱫ ᱛᱟᱦᱮᱸᱫ᱾ ᱢᱮᱱᱠᱷᱟᱱ ᱦᱚᱲᱟᱜ ᱜᱩᱞ ᱟᱸᱡᱚᱢ ᱠᱟᱛᱮ, ᱠᱚᱠᱚᱭ ᱟᱸᱡᱚᱢ ᱠᱟᱛᱮ ᱩᱱᱠᱩᱭ ᱮᱢᱟᱜ ᱠᱚ ᱛᱟᱦᱮᱸᱫ᱾ ᱟᱨ ᱟᱡ ᱫᱚ ᱟᱡᱟᱜ ᱛᱤ ᱫᱟᱜ ᱛᱮ ᱟᱹᱨᱩᱵ ᱞᱮᱫᱟᱭ, ᱢᱮᱱ ᱞᱮᱫᱟᱭ, "ᱱᱚᱣᱟ ᱢᱟᱭᱟᱢ ᱨᱮᱭᱟᱜ ᱫᱳᱥ ᱤᱧ ᱪᱮᱛᱟᱱ ᱨᱮ ᱵᱟᱝ ᱦᱤᱡᱩᱜ ᱢᱟ, ᱪᱮᱫᱟᱜ ᱥᱮ ᱤᱧ ᱫᱚ ᱱᱩᱭ ᱢᱟᱹᱱᱢᱤᱭᱟᱜ ᱜᱚᱡ ᱞᱟᱹᱜᱤᱫ ᱫᱚ ᱫᱳᱥᱤ ᱵᱟᱝ ᱠᱟᱹᱱᱟᱹᱧ᱾" ᱚᱱᱟᱛᱮ ᱫᱟᱜ ᱛᱮ ᱟᱡᱟᱜ ᱛᱤᱭ ᱟᱹᱨᱩᱵ ᱞᱮᱫ ᱛᱟᱦᱮᱸᱫ᱾ ᱟᱨ ᱦᱚᱲ ᱠᱚᱠᱚ ᱢᱮᱱᱮᱫ ᱛᱟᱦᱮᱸᱫ, "ᱱᱩᱭᱟᱜ ᱜᱚᱡ ᱨᱮᱭᱟᱜ ᱫᱳᱥ ᱫᱚ ᱟᱞᱮ ᱞᱮ ᱦᱟᱛᱟᱣ ᱮᱫᱟ, ᱟᱞᱮ ᱞᱮ ᱦᱟᱛᱟᱣ ᱮᱫᱟ, ᱟᱞᱮᱭᱟᱜ ᱪᱮᱛᱟᱱ ᱛᱮ᱾" ᱟᱨ ᱚᱱᱠᱟ ᱞᱮᱠᱟ ᱛᱮᱜᱮ ᱩᱱᱤ ᱱᱩᱭ ᱯᱤᱞᱟᱛ ᱠᱟᱱᱟᱭ, ᱡᱟᱦᱟᱸᱭ ᱴᱷᱮᱱ ᱯᱨᱚᱫᱷᱟᱱ ᱡᱟᱡᱚᱠ ᱠᱚ ᱟᱨ ᱯᱷᱚᱨᱤᱥᱤ ᱦᱚᱲ ᱠᱚᱠᱚ ᱥᱮᱱ ᱮᱱᱟ᱾ ᱛᱮ ᱪᱮᱫ ᱠᱚ ᱢᱮᱱᱟᱭ ᱠᱟᱱᱟ? "মহাশয়, ᱜᱚᱢᱠᱮ, আমাদের মনে পড়িতেছে, ᱟᱞᱮ ᱞᱮ ᱩᱭᱦᱟᱹᱨ ᱮᱫᱟ, ᱥᱮᱭ ᱯᱨᱚᱵᱚᱧᱪᱚᱠ, ᱯᱨᱚᱵᱚᱧᱪᱚᱠ ᱵᱚᱞᱛᱮ ᱩᱱᱤ ᱡᱟᱦᱟᱸᱭ ᱮᱲᱮᱭᱤᱡ ᱠᱟᱛᱷᱟ ᱞᱟᱹᱭ ᱞᱟᱹᱭ ᱛᱮ ᱢᱟᱹᱱᱢᱤ ᱠᱚᱭ ᱮᱲᱮ ᱟᱠᱟᱫ ᱠᱚ, ᱩᱱᱤ ᱯᱨᱚᱵᱚᱧᱪᱚᱠ ᱥᱮ ᱮᱲᱮᱭᱤᱡ᱾ জীবিত থাকিতে বলিয়াছিল, ᱡᱚᱠᱷᱚᱱ ᱜᱮ ᱡᱤᱣᱤᱫ ᱮ ᱛᱟᱦᱮᱸ ᱠᱟᱱᱟ ᱩᱱ ᱚᱠᱛᱚᱭ ᱢᱮᱱ ᱞᱮᱫ ᱛᱟᱦᱮᱸᱫ, "তিন দিনের পরে আমি উঠিব", ᱪᱮᱫ ᱯᱮ ᱫᱤᱱ ᱯᱚᱨᱮ ᱤᱧ ᱵᱮᱨᱮᱫ ᱨᱟᱠᱟᱵᱟ᱾ ᱚᱱᱟ ᱠᱟᱛᱷᱟ ᱚᱠᱟ ᱨᱮᱵᱚᱱ ᱧᱟᱢ ᱫᱟᱲᱮᱭᱟᱜᱼᱟ? ᱡᱳᱦᱚᱱ ᱵᱷᱟᱹᱜᱤ ᱥᱚᱝᱵᱟᱫ, ᱚᱸᱰᱮ ᱵᱚᱱ ᱧᱮᱞ ᱢᱟ, ᱡᱳᱦᱚᱱ ᱵᱷᱟᱹᱜᱤ ᱥᱚᱝᱵᱟᱫ ᱪᱟᱯᱴᱟᱨ 2 ᱥᱮ ᱚᱫᱽᱫᱷᱟᱭ 2 ᱨᱮᱱᱟᱜ 19 ᱯᱚᱫ ᱨᱮ, ᱱᱚᱰᱮ ᱤᱧᱤᱧ ᱯᱟᱲᱦᱟᱣᱮᱫᱟ, ᱵᱟᱝᱞᱟ ᱛᱮᱜᱮ ᱚᱞ ᱟᱠᱟᱱᱟ᱾ যীশু উত্তর করিয়া তাহাদিগকে কহিলেন, ᱡᱤᱥᱩᱭ ᱨᱚᱲ ᱠᱟᱛᱮ ᱩᱱᱠᱩ ᱡᱚᱵᱟᱵ ᱮ ᱮᱢᱟᱜ ᱠᱚᱣᱟᱭ ᱥᱮ ᱛᱮᱞᱟᱭ ᱮᱢᱟᱜ ᱠᱚᱣᱟᱭ ᱱᱚᱝᱠᱟ, "তোমরা এই মন্দির ভাঙিয়া ফেলো, তোমরা এই মন্দির ভাঙিয়া ফেলো।" ᱱᱚᱣᱟ ᱢᱚᱱᱫᱤᱨ, ᱮᱭ ᱢᱚᱱᱫᱤᱨ ᱠᱟᱛᱷᱟ ᱨᱮᱭᱟᱜ ᱚᱨᱛᱷᱚ ᱫᱚ ᱚᱱᱟ ᱡᱮᱨᱩᱥᱟᱞᱮᱢ ᱢᱚᱱᱫᱤᱨ ᱨᱮᱭᱟᱜ ᱠᱟᱛᱷᱟ ᱫᱚ ᱵᱟᱭ ᱢᱮᱱ ᱦᱚᱪᱚᱭᱮᱫ ᱛᱟᱦᱮᱸᱫ, ᱢᱮᱱᱠᱷᱟᱱ ᱟᱡᱟᱜ ᱡᱮ ᱱᱚᱣᱟ ᱦᱚᱲᱢᱚ ᱨᱮᱭᱟᱜ ᱢᱚᱱᱫᱤᱨ, ᱚᱱᱟ ᱠᱟᱛᱷᱟᱭ ᱢᱮᱱ ᱦᱚᱪᱚᱭᱮᱫ ᱛᱟᱦᱮᱸᱫ᱾ ᱟᱨ ᱩᱱᱠᱩ ᱠᱚᱭ ᱢᱮᱱᱟ ᱠᱚ ᱠᱟᱱ ᱛᱟᱦᱮᱸᱫ, "ᱟᱯᱮ ᱱᱚᱣᱟ ᱢᱚᱱᱫᱤᱨ ᱨᱟᱹᱯᱩᱫ ᱯᱮ, আমি তিন দিনের মধ্যে ইহা উঠাইব", ᱟᱨ ᱤᱧ ᱯᱮ ᱫᱤᱱ ᱨᱮᱧ ᱱᱚᱣᱟ ᱢᱚᱱᱫᱤᱨᱤᱧ ᱨᱟᱠᱟᱵᱟ᱾ ᱩᱴᱷᱟᱭᱵᱚ, ᱨᱟᱠᱟᱵᱟ᱾ ᱟᱵᱚ ᱵᱚᱱ ᱵᱩᱡᱽ ᱫᱟᱲᱮᱭᱟᱜ ᱠᱟᱱᱟ ᱱᱚᱰᱮ ᱪᱮᱫ ᱚᱞ ᱟᱠᱟᱱᱟ, ᱡᱮ ᱱᱚᱣᱟ ᱢᱚᱱᱫᱤᱨ ᱨᱮ ᱟᱯᱮ ᱨᱟᱹᱯᱩᱫ ᱯᱮ ᱟᱨ ᱤᱧ ᱯᱮ ᱫᱤᱱ ᱢᱚᱫᱽᱫᱷᱮ ᱨᱤᱧ ᱨᱟᱠᱟᱵᱟ᱾ ᱟᱡᱟᱜ ᱦᱚᱲᱢᱚ ᱨᱮᱭᱟᱜ ᱠᱟᱛᱷᱟᱭ ᱢᱮᱱᱮᱫ ᱛᱟᱦᱮᱸᱫ ᱥᱮ ᱟᱡᱟᱜ ᱱᱚᱣᱟ ᱢᱟᱭᱟᱢ, ᱡᱤᱞ ᱟᱨ ᱡᱟᱝ ᱦᱚᱲᱢᱚ ᱨᱮᱭᱟᱜ ᱠᱟᱛᱷᱟᱭ ᱢᱮᱱᱮᱫ ᱛᱟᱦᱮᱸᱫ᱾ ᱟᱨ ᱚᱱᱟ ᱫᱚ ᱱᱩᱠᱩᱣᱟᱜ ᱯᱨᱚᱫᱷᱟᱱ ᱡᱟᱡᱚᱠ ᱟᱨ ᱩᱱᱠᱩ ᱡᱮ ᱯᱷᱚᱨᱤᱥᱤ ᱦᱚᱲ ᱠᱚ ᱛᱟᱦᱮᱸ ᱠᱟᱱ, ᱩᱱᱠᱩ ᱫᱚ ᱱᱚᱣᱟ ᱠᱟᱛᱷᱟ ᱠᱚ ᱩᱭᱦᱟᱹᱨ ᱟᱠᱟᱫᱟ, ᱩᱭᱦᱟᱹᱨ ᱧᱟᱢ ᱟᱠᱟᱫᱟ ᱠᱚ᱾ ᱟᱨ ᱚᱱᱟ ᱛᱮᱜᱮ ᱯᱤᱞᱟᱛ ᱴᱷᱮᱱ ᱠᱚ ᱪᱟᱞᱟᱣ ᱠᱟᱛᱮ ᱠᱚ ᱢᱮᱱᱟᱭ ᱠᱟᱱᱟ ᱱᱚᱣᱟ ᱠᱟᱛᱷᱟ ᱡᱮ, "আমাদের মনে পড়িতেছে", ᱡᱮ ᱟᱞᱮ ᱩᱭᱦᱟᱹᱨ ᱧᱟᱢ ᱮᱫᱟᱞᱮ ᱩᱱᱤ ᱵᱟᱧᱪᱟᱣ ᱛᱟᱦᱮᱱ ᱚᱠᱛᱚ ᱨᱮ ᱱᱩᱭ ᱯᱨᱚᱵᱚᱧᱪᱚ, ᱪᱮᱫ ᱞᱮᱠᱟ ᱠᱚ ᱢᱮᱱᱟᱭ ᱠᱟᱱᱟ, ᱯᱨᱚᱵᱚᱧᱪᱚ, ᱛᱟᱦᱮᱱ ᱚᱠᱛᱚ ᱨᱮ, ᱵᱟᱧᱪᱟᱣ ᱛᱟᱦᱮᱱ ᱚᱠᱛᱚ ᱨᱮ ᱢᱮᱱ ᱞᱮᱫᱟᱭ ᱡᱮ ᱟᱡ ᱮ ᱵᱮᱨᱮᱫ ᱨᱟᱠᱟᱵ ᱟᱭ ᱯᱮ ᱫᱤᱱ ᱯᱚᱨ᱾ ᱚᱱᱟᱛᱮ 64 ᱯᱚᱫ ᱨᱮ, ᱚᱱᱟᱛᱮ ᱚᱛᱚᱭᱮᱵ ᱛᱨᱤᱛᱤᱭᱚ ᱫᱤᱵᱚᱥ ᱯᱚᱨᱡᱚᱱᱛᱚ ᱛᱟᱦᱟᱨ ᱠᱚᱵᱚᱨ ᱪᱚᱣᱠᱤ ᱫᱤᱛᱮ ᱟᱜᱽᱜᱟ ᱠᱚᱨᱩᱱ, ᱯᱟᱪᱮ ᱛᱟᱦᱟᱨ ᱥᱤᱥᱥᱮᱨᱟ ᱟᱥᱤᱭᱟ ᱛᱟᱦᱟᱠᱮ ᱪᱩᱨᱤ ᱠᱚᱨᱤᱭᱟ ᱞᱚইয়া যায় আর লোকদিগকে বলে, তিনি মৃতগণের মধ্য হইতে উঠিয়াছেন, তাহা হইলে প্রথম ভ্রান্তি অপেক্ষা শেষ ভ্রান্তি আরো মন্দ হইবে। ᱢᱮᱱᱟ, ᱯᱤᱞᱟᱛ ᱴᱷᱮᱱ ᱱᱚᱣᱟ ᱠᱟᱛᱷᱟ ᱯᱨᱚᱯᱳᱡᱟᱞ ᱠᱚ ᱤᱫᱤ ᱠᱮᱫᱟ ᱡᱮ ᱱᱩᱭ ᱢᱟᱹᱱᱢᱤ ᱵᱟᱧᱪᱟᱣ ᱚᱠᱛᱚ ᱨᱮ, ᱯᱨᱚᱵᱚᱧᱪᱚᱠ, ᱮᱲᱮ ᱦᱚᱲ, ᱮᱲᱮ ᱠᱟᱛᱷᱟ ᱞᱟᱹᱭ ᱦᱚᱲ, ᱵᱟᱧᱪᱟᱣ ᱚᱠᱛᱚ ᱨᱮ ᱟᱹᱰᱤ ᱞᱮᱠᱟᱱ ᱠᱟᱛᱷᱟᱭ ᱢᱮᱱ ᱟᱠᱟᱫᱟ᱾ ᱚᱱᱟ ᱠᱷᱚᱱᱟᱜ ᱢᱤᱫᱴᱤᱡ ᱠᱟᱛᱷᱟ ᱞᱮ ᱞᱟᱹᱭᱟᱢ ᱠᱟᱱᱟ ᱡᱮ ᱱᱩᱭ ᱞᱟᱹᱭ ᱞᱮᱫᱟᱭ ᱡᱤᱣᱤᱫ ᱨᱟᱠᱟᱵᱟᱭ ᱜᱚᱡ ᱯᱚᱨᱮ᱾ ᱚᱱᱟᱛᱮ ᱟᱞᱮ ᱞᱮ ᱦᱮᱡ ᱟᱠᱟᱱᱟ ᱱᱩᱭᱟᱜ ᱠᱚᱵᱚᱨ ᱥᱟᱢᱟᱝ ᱨᱮ ᱥᱤᱠᱩᱨᱤᱴᱤ ᱜᱟᱨᱰ ᱨᱮᱭᱟᱜ ᱵᱮᱵᱚᱥᱛᱷᱟ ᱟᱞᱮ ᱢᱮ᱾ ᱟᱞᱮ ᱞᱮ ᱠᱷᱚᱡᱚᱜᱼᱟ ᱟᱢᱨᱮᱱ ᱥᱚᱭᱱᱚ ᱡᱟᱛᱮ ᱱᱚᱣᱟ ᱠᱚᱵᱚᱨ ᱥᱟᱢᱟᱝ ᱨᱮᱠᱚ ᱛᱤᱸᱜᱩ ᱠᱟᱛᱮ ᱠᱚ ᱛᱟᱦᱮᱱ ᱢᱟ ᱥᱮ ᱜᱟᱨᱰ ᱢᱟᱠᱚ, ᱡᱟᱛᱮ ᱟᱡ ᱨᱮᱱ ᱪᱮᱞᱟ ᱦᱮᱡ ᱠᱟᱛᱮ ᱟᱡᱟᱜ ᱦᱚᱲᱢᱚ ᱤᱫᱤ ᱠᱟᱛᱮ ᱱᱚᱣᱟ ᱵᱟᱝ ᱠᱚ ᱞᱟᱹᱭ, ᱡᱤᱥᱩᱭᱮ ᱵᱮᱨᱮᱫ ᱨᱟᱠᱟᱵ ᱟᱠᱟᱱᱟᱭ, ᱡᱤᱥᱩᱭᱮ ᱵᱮᱨᱮᱫ ᱨᱟᱠᱟᱵ ᱟᱠᱟᱱᱟᱭ ᱜᱚᱡ ᱠᱷᱚᱱᱟᱜ᱾ ᱱᱚᱣᱟ ᱠᱟᱛᱷᱟ ᱡᱟᱛᱮ ᱵᱟᱝ ᱠᱚ ᱞᱟᱹᱭ ᱢᱟ᱾ ᱡᱩᱫᱤ ᱱᱚᱣᱟ ᱠᱟᱛᱷᱟ ᱯᱨᱚᱪᱟᱨᱚᱜᱼᱟ, ᱟᱹᱰᱤ ᱵᱟᱹᱲᱤᱡᱚᱜᱼᱟ᱾ ᱪᱮᱫᱟᱜ ᱥᱮ ᱞᱟᱦᱟ ᱠᱷᱚᱱᱟᱜ ᱜᱮ ᱱᱩᱭᱟᱜ ᱛᱟᱭᱚᱢ ᱨᱮ ᱟᱹᱰᱤ ᱦᱚᱲ ᱠᱚ ᱛᱟᱲᱟᱢ ᱮᱫᱟ᱾ ᱟᱹᱰᱤ ᱠᱷᱟᱨᱟᱯᱚᱜ ᱠᱟᱱᱟ ᱥᱮ ᱱᱚᱣᱟ ᱫᱚ᱾ ᱟᱨᱚ ᱡᱩᱫᱤ ᱛᱮᱦᱮᱧ ᱜᱟᱯᱟ ᱦᱤᱞᱳᱜ ᱱᱚᱣᱟ ᱠᱟᱛᱷᱟ ᱱᱚᱝᱠᱟ ᱟᱸᱡᱚᱢᱚᱜᱼᱟ ᱡᱮ ᱡᱤᱥᱩᱭ ᱵᱮᱨᱮᱫ ᱨᱟᱠᱟᱵ ᱟᱠᱟᱱᱟᱭ, ᱥᱟᱹᱨᱤ ᱛᱮᱫᱚ ᱡᱤᱥᱩ ᱨᱤᱱ ᱪᱮᱞᱟ ᱡᱤᱥᱩ ᱠᱚ ᱠᱩᱢᱵᱽᱲᱩ ᱤᱫᱤ ᱟᱠᱟᱫᱮᱭᱟ, ᱛᱟᱦᱚᱞᱮ ᱫᱚ ᱟᱨᱚ ᱵᱟᱹᱲᱤᱡᱚᱜᱼᱟ᱾ ᱦᱚᱲ ᱠᱚ ᱱᱩᱭᱟᱜ ᱛᱟᱭᱚᱢ ᱛᱮᱠᱚ ᱛᱟᱲᱟᱢᱟ, ᱯᱟᱹᱛᱭᱟᱹᱜ ᱟᱠᱚ᱾ ᱛᱚ ᱱᱚᱝᱠᱟ ᱡᱟᱛᱮ ᱵᱟᱝ ᱦᱩᱭᱩᱜ ᱢᱟ, ᱟᱢ ᱱᱤᱛᱚᱜ ᱞᱮ ᱟᱨᱡᱤᱭᱟᱢ ᱠᱟᱱᱟ ᱥᱮ ᱟᱵᱮᱫᱚᱱ ᱞᱮ ᱡᱟᱱᱟᱭᱮᱫᱟ, ᱟᱢ ᱴᱷᱮᱱ ᱞᱮ ᱱᱮᱦᱚᱨᱚᱜ ᱠᱟᱱᱟ, ᱯᱤᱞᱟᱛ ᱢᱚᱦᱟᱥᱚᱭ ᱜᱚᱢᱠᱮ, ᱟᱢᱨᱮᱱ ᱥᱚᱭᱱᱚ ᱮᱢᱟᱞᱮᱢ, ᱡᱟᱛᱮ ᱯᱮ ᱫᱤᱱ ᱫᱷᱟᱹᱵᱤᱡ ᱱᱚᱣᱟ ᱠᱚᱵᱚᱨ ᱥᱟᱢᱟᱝ ᱨᱮ ᱟᱢᱨᱮᱱ ᱥᱚᱭᱱᱚ ᱠᱚ ᱛᱤᱸᱜᱩ ᱛᱟᱦᱮᱱ ᱢᱟ ᱟᱨ ᱠᱩᱢᱵᱽᱲᱩ ᱠᱷᱚᱱᱟᱜ ᱠᱚ ᱦᱚᱨᱚ ᱫᱚᱦᱚ ᱠᱟᱜ ᱢᱟ, ᱡᱟᱛᱮ ᱟᱡ ᱨᱮᱱ ᱪᱮᱞᱟ ᱦᱮᱡ ᱠᱟᱛᱮ ᱟᱡᱟᱜ ᱦᱚᱲᱢᱚ ᱵᱟᱝ ᱠᱚ ᱠᱩᱢᱵᱽᱲᱩ ᱤᱫᱤ ᱫᱟᱲᱮᱭᱟᱜ ᱢᱟ᱾ ᱵᱮᱥ, ᱛᱟᱨᱯᱚᱨᱮ ᱵᱚᱱ ᱧᱮᱞ ᱧᱟᱢ ᱫᱟᱲᱮᱭᱟᱜᱼᱟ, ᱯᱤᱞᱟᱛ ᱩᱱᱠᱩᱣᱟᱜ ᱟᱨᱡᱤ ᱥᱮ ᱱᱮᱦᱚᱨᱮ ᱟᱸᱡᱚᱢ ᱠᱮᱫ ᱛᱮ ᱟᱡ ᱨᱮᱱ ᱥᱚᱭᱱᱚᱭ ᱵᱷᱮᱡᱟ ᱠᱮᱫ ᱠᱚᱣᱟ᱾ ᱟᱨ ᱥᱚᱭᱱᱚ ᱵᱷᱮᱡᱟ ᱠᱟᱛᱮ ᱚᱱᱟ ᱠᱚᱵᱚᱨ ᱨᱮᱭᱟᱜ ᱢᱚᱪᱟ ᱨᱮ ᱫᱷᱤᱨᱤ ᱠᱚ ᱜᱚᱦᱚᱲ ᱟᱬᱜᱚ ᱟᱫᱟ ᱟᱨ ᱠᱚ ᱥᱤᱞ ᱟᱫᱟ ᱟᱨ ᱠᱚ ᱩᱱᱠᱩ ᱯᱟᱦᱟᱨᱟᱫᱟᱨ ᱠᱚ ᱫᱚᱦᱚ ᱠᱮᱫ ᱠᱚᱣᱟ, ᱦᱚᱨᱚ ᱦᱚᱲ ᱠᱚ ᱫᱚᱦᱚ ᱠᱮᱫ ᱠᱚᱣᱟ᱾ ᱤᱱᱟᱹ ᱯᱚᱨᱮ ᱟᱵᱚ ᱱᱤᱭᱟᱹ ᱚᱠᱛᱚ ᱜᱷᱚᱴᱚᱱᱟ ᱥᱮᱫ ᱵᱚᱱ ᱪᱟᱞᱟᱜᱼᱟ, ᱡᱟᱦᱟᱸ ᱫᱚ ᱛᱮᱦᱮᱧᱟᱜ ᱫᱤᱱ ᱨᱮ ᱵᱷᱳᱨ ᱚᱠᱛᱚ ᱪᱮᱫ ᱜᱷᱚᱴᱚᱱᱟ ᱜᱷᱚᱴᱟᱣ ᱞᱮᱱᱟ᱾ 28 ᱚᱫᱽᱫᱷᱟᱭ ᱨᱮ, ᱢᱚᱛᱷᱤ ᱵᱷᱟᱹᱜᱤ ᱥᱚᱝᱵᱟᱫ 28 ᱚᱫᱽᱫᱷᱟᱭ ᱨᱮᱱᱟᱜ 1 ᱯᱚᱫ ᱨᱮᱵᱚᱱ ᱧᱮᱞ ᱞᱮᱜᱮ ᱟᱨ 2 ᱯᱚᱫ ᱨᱮᱵᱚᱱ ᱧᱮᱞ ᱞᱮᱜᱮ᱾ ᱵᱤᱥᱨᱟᱢ ᱫᱤᱱ ᱚᱵᱚᱥᱟᱱ ᱦᱚᱭᱞᱮ, ᱵᱤᱥᱨᱟᱢ ᱫᱤᱱ ᱫᱚ ᱥᱚᱱᱤᱵᱟᱨ ᱫᱤᱱ ᱛᱟᱦᱮᱸ ᱠᱟᱱᱟ, ᱟᱨ ᱚᱱᱟ ᱫᱤᱱ ᱡᱚᱠᱷᱚᱱ ᱯᱟᱨᱚᱢᱮᱱᱟ, সপ্তাহের প্রথম দিনের উষারম্ভে, ᱡᱚᱠᱷᱚᱱ ᱛᱮᱦᱮᱧ ᱨᱚᱵᱤᱵᱟᱨ ᱫᱤᱱ ᱩষারম্ভে, ᱵᱷᱳᱨ ᱮᱛᱚᱦᱚᱵ ᱨᱮ, ᱵᱷᱳᱨ ᱦᱤᱡᱩᱜ ᱠᱟᱱ ᱮᱛᱚᱦᱚᱵ ᱨᱮ, ᱢᱚᱜᱫᱚᱞᱤᱱᱤ ᱢᱚᱨᱤᱭᱚᱢ, ᱡᱟᱦᱟᱸᱭ ᱢᱚᱨᱤᱭᱚᱢᱟᱜ ᱠᱟᱛᱷᱟ ᱱᱚᱰᱮ ᱢᱮᱱ ᱟᱠᱟᱱᱟ, ও অন্য মরিয়ম কবর দেখিতে আসিলেন᱾ ᱚᱠᱚᱭ ᱠᱚᱠᱚ ᱦᱮᱡ ᱮᱱᱟ ᱠᱚᱵᱚᱨ ᱧᱮᱧᱮᱞ ᱞᱟᱹᱜᱤᱫ ᱛᱮ? ᱢᱚᱜᱫᱚᱞᱤᱱᱤ ᱢᱚᱨᱤᱭᱚᱢ ᱟᱨ ᱟᱨᱦᱚᱸ ᱡᱮ ᱢᱚᱨᱤᱭᱚᱢ ᱠᱚᱠᱚ ᱛᱟᱦᱮᱸ ᱠᱟᱱᱟ, ᱢᱚᱨᱤᱭᱚᱢ ᱧᱩᱛᱩᱢᱟᱱ ᱚᱸᱰᱮ ᱠᱚ ᱛᱟᱦᱮᱸ ᱠᱟᱱᱟ᱾ ᱟᱨ ᱩᱱᱠᱩ ᱠᱚ ᱦᱮᱡ ᱮᱱᱟ᱾ ᱟᱨ দেখো, মহা ভূমিকম্প হইল᱾ ᱟᱨ ᱚᱸᱰᱮ ᱪᱮᱫ ᱪᱤᱠᱟᱹᱭᱮᱱᱟ? ᱡᱮ ᱵᱷᱩᱢᱤᱠᱚᱢᱯᱚ, ᱫᱷᱟᱹᱨᱛᱤ ᱦᱤᱞᱟᱹᱣ ᱮᱱᱟ, ᱚᱛ ᱦᱤᱞᱟᱹᱣ ᱮᱱᱟ᱾ কেননা প্রভুর এক দূত স্বর্গ হইতে নামিয়া আসিয়া সেই পাথরখানা সরাইয়া দিলেন। ᱪᱮᱫᱟᱜ ᱥᱮ ᱥᱮᱨᱢᱟ ᱨᱤᱱᱤᱡ ᱫᱩᱛ ᱟᱬᱜᱚ ᱦᱮᱡ ᱠᱟᱛᱮ ᱚᱱᱟ ᱫᱷᱤᱨᱤ, ᱡᱟᱦᱟᱸ ᱫᱚ ᱠᱚᱵᱚᱨ ᱨᱮᱱᱟᱜ ᱢᱚᱪᱟ ᱨᱮ ᱫᱚᱦᱚ ᱞᱮᱱ, ᱚᱱᱟ ᱚᱪᱚᱜ ᱟᱠᱟᱫᱟᱭ᱾ ᱚᱠᱚᱭᱮ ᱚᱪᱚᱜ ᱟᱠᱟᱫᱟᱭ? এক দূত স্বর্গ হইতে নামিয়া আসিয়া সেই পাথরখানা সরাইয়া দিলেন এবং তাহার উপরে বসিলেন। ᱟᱨ ᱩᱱᱤ ᱫᱩᱛ ᱚᱱᱟ ᱫᱷᱤᱨᱤ ᱨᱮᱱᱟᱜ ᱪᱮᱛᱟᱱ ᱨᱮ ᱫᱩᱲᱩᱵ ᱟᱠᱟᱱᱟ᱾ ᱤᱱᱟᱹ ᱯᱚᱨᱮ 3 ᱯᱚᱫ ᱨᱮ, 28 ᱚᱫᱽᱫᱷᱟᱭ ᱨᱮᱭᱟᱜ 3 ᱯᱚᱫ ᱨᱮ ᱚᱞ ᱟᱠᱟᱱᱟ, তাহার দৃশ্য বিদ্যুতের ন্যায়᱾ ᱟᱵᱚ ᱵᱚᱱ ᱧᱮᱞ ᱜᱮᱭᱟ ᱵᱤᱡᱽᱞᱤ ᱥᱮ, ᱡᱚᱠᱷᱚᱱ ᱜᱮ ᱵᱤᱫᱽᱭᱩᱛ ᱪᱚᱢᱠᱟᱜ ᱜᱮᱭᱟ ᱥᱮ ᱵᱤᱡᱽᱞᱤ ᱵᱚᱱ ᱧᱮᱞ ᱜᱮᱭᱟ, ᱚᱱᱮ ᱚᱱᱠᱟ ᱧᱮᱞᱚᱜᱚᱜ ᱫᱚ ᱩᱱᱤ ᱫᱩᱛᱮ ᱛᱟᱦᱮᱸ ᱠᱟᱱᱟᱭ᱾ এবং তাহার বস্ত্র হিমের ন্যায় শুভ্রবর্ণ᱾ ᱟᱨ ᱩᱱᱤᱭᱟᱜ ᱦᱚᱨᱚᱜᱟᱜ ᱞᱩᱜᱽᱲᱤ ᱫᱚ ᱚᱠᱟ ᱞᱮᱠᱟ ᱧᱮᱞᱚᱜ ᱠᱟᱱ ᱛᱟᱦᱮᱸᱫ? ᱚᱱᱟ ᱫᱚ ᱧᱮᱞᱚᱜ ᱠᱟᱱ ᱛᱟᱦᱮᱸᱫ ᱵᱚᱨᱚᱯᱷ ᱞᱮᱠᱟ ᱯᱩᱸᱰ ᱟᱨ ᱯᱩᱸᱰ᱾ 4 ᱯᱚᱫ ᱨᱮ, তাহার ভয়ে প্রহরীগণ কাঁপিতে লাগিল ও মৃতবৎ হইয়া পড়িল। ᱟᱨ ᱱᱚᱣᱟ ᱫᱨᱤᱥᱥᱚ ᱧᱮᱞ ᱠᱟᱛᱮ ᱡᱟᱦᱟᱸᱭ ᱦᱚᱨᱦᱚ ᱞᱟᱹᱜᱤᱫ ᱩᱱᱠᱩ ᱥᱚᱭᱱᱚ ᱠᱚ ᱛᱟᱦᱮᱸ ᱠᱟᱱᱟ, ᱩᱱᱠᱩ ᱠᱚ ᱟᱹᱰᱤ ᱜᱮ ᱵᱚᱛᱚᱨ ᱛᱮᱠᱚ ᱛᱷᱟᱨ ᱛᱷᱟᱨᱟᱣ ᱮᱱᱟ ᱟᱨ ᱜᱩᱡᱩᱜ ᱞᱮᱠᱟ ᱯᱚᱨᱤᱥᱛᱷᱤᱛᱤ ᱵᱮᱱᱟᱣ ᱮᱱ ᱛᱟᱠᱚᱣᱟ᱾ 5 ᱯᱚᱫ ᱨᱮ, সেই দূত স্ত্রীলোক কয়টিকে কহিলেন, ᱟᱨ ᱩᱱᱤ ᱡᱟᱦᱟᱸᱭ ᱥᱮᱨᱢᱟ ᱨᱤᱱᱤᱡ ᱫᱩᱛ ᱮ ᱟᱬᱜᱚ ᱦᱮᱡ ᱠᱟᱛᱮ ᱫᱷᱤᱨᱤ ᱪᱮᱛᱟᱱ ᱨᱮ ᱫᱩᱲᱩᱵ ᱞᱮᱱ, ᱩᱱᱤ ᱩᱱ ᱡᱚᱦᱚᱜ ᱢᱚᱜᱫᱚᱞᱤᱱᱤ ᱢᱚᱨᱤᱭᱚᱢ ᱟᱨ ᱦᱚᱸ ᱡᱮ ᱢᱚᱨᱤᱭᱚᱢ ᱠᱚᱠᱚ ᱦᱮᱡ ᱞᱮᱱᱟ, ᱩᱱᱠᱩᱭᱮ ᱢᱮᱱᱟᱜ ᱠᱚᱣᱟᱭ, তোমরা ভয় করিও না, ᱟᱞᱚᱯᱮ ᱵᱚᱛᱚᱨᱚᱜᱼᱟ᱾ কেননা আমি জানি যে, ᱤᱧᱤᱧ ᱵᱟᱲᱟᱭᱟ, তোমরা ক্রুশে হত যিশুর অন্বেষণ করিতেছ, ᱟᱯᱮ ᱫᱚ ᱩᱱᱤ ᱡᱤᱥᱩ ᱯᱮ ᱯᱟᱸᱡᱟᱭᱮ ᱠᱟᱱᱟ, ᱡᱟᱦᱟᱸᱭ ᱠᱨᱩᱥ ᱪᱮᱛᱟᱱ ᱨᱮᱭ ᱜᱚᱡ ᱞᱮᱱᱟᱭ᱾ তিনি এখানে নাই, ᱩᱱᱤ ᱫᱚ ᱱᱚᱰᱮ ᱵᱟᱹᱱᱩᱜ ᱮᱭᱟᱭ᱾ ᱟᱯᱮ ᱡᱮ ᱩᱱᱤ ᱡᱤᱥᱩ ᱯᱟᱸᱡᱟ ᱥᱮ ᱧᱮᱧᱮᱞ ᱯᱮ ᱦᱮᱡ ᱟᱠᱟᱱᱟ ᱱᱚᱣᱟ ᱠᱚᱵᱚᱨ ᱛᱮ, ᱩᱱᱤ ᱫᱚ ᱱᱚᱰᱮ ᱵᱟᱹᱱᱩᱜ ᱮᱭᱟᱭ᱾ কেননা তিনি উঠিয়াছেন, যেমন বলিয়াছিলেন। ᱪᱮᱫᱟᱜ ᱥᱮ ᱩᱱᱤ ᱫᱚ ᱵᱟᱹᱱᱩᱜ ᱮᱭᱟ, ᱩᱱᱤ ᱫᱚ ᱵᱮᱨᱮᱫ ᱨᱟᱠᱟᱵ ᱟᱠᱟᱱᱟᱭ᱾ ᱛᱮᱦᱮᱧᱟᱜ ᱫᱤᱱ ᱨᱮᱭᱟᱜ ᱚᱨᱛᱷᱚ ᱫᱚ ᱦᱩᱭᱩᱜ ᱠᱟᱱᱟ ᱡᱤᱥᱩ ᱵᱮᱨᱮᱫ ᱨᱟᱠᱟᱵ ᱟᱠᱟᱱᱟᱭ᱾ ᱤᱥᱴᱟᱨ ᱥᱟᱱᱰᱮ ᱠᱟᱱᱟ᱾ ᱡᱤᱥᱩᱣᱟᱜ ᱡᱤᱣᱤᱫ ᱨᱟᱠᱟᱵ ᱫᱤᱱ ᱠᱟᱱᱟ, ᱡᱤᱥᱩᱣᱟᱜ ᱵᱮᱨᱮᱫ ᱨᱟᱠᱟᱵ ᱫᱤᱱ ᱠᱟᱱᱟ ᱜᱚᱡ ᱠᱷᱚᱱᱟᱜ᱾ ᱚᱱᱟ ᱞᱟᱹᱜᱤᱫ ᱛᱮ ᱛᱮᱦᱮᱧ ᱫᱚ ᱟᱵᱚ ᱵᱚᱱ ᱛᱮᱦᱮᱧᱟᱜ ᱫᱤᱱ ᱫᱚᱵᱚᱱ ᱢᱟᱱᱟᱣ ᱵᱟᱛᱟᱣ ᱜᱮᱭᱟ ᱱᱚᱝᱠᱟ ᱡᱤᱥᱩᱣᱟᱜ ᱵᱮᱨᱮᱫ ᱨᱟᱠᱟᱵ ᱫᱤᱱ ᱢᱮᱱᱛᱮ᱾ ᱟᱨ ᱩᱱᱤ ᱫᱩᱛ ᱩᱱᱠᱩᱭᱮ ᱢᱮᱱᱟᱜ ᱠᱚᱣᱟ 6 ᱯᱚᱫ ᱨᱮ, কেননা তিনি উঠিয়াছেন যেমন বলিয়াছিলেন। আইসো, ᱦᱤᱡᱩᱜ ᱯᱮ, প্রভু যেখানে শুইয়াছিলেন সেই স্থান দেখো। ᱦᱤᱡᱩᱜ ᱯᱮ, ᱧᱮᱞ ᱯᱮ, ᱡᱟᱦᱟᱸ ᱨᱮ ᱩᱱᱤ ᱡᱤᱥᱩᱭ ᱠᱚ ᱫᱚᱦᱚ ᱞᱮᱫᱮᱭᱟ ᱥᱮ ᱡᱤᱥᱩ ᱯᱮ ᱫᱚᱦᱚ ᱞᱮᱫᱮᱭᱟ ᱱᱚᱣᱟ ᱠᱚᱵᱚᱨ ᱵᱷᱤᱛᱤᱨ ᱨᱮ, ᱧᱮᱞ ᱯᱮ, ᱩᱱᱤ ᱫᱚ ᱵᱟᱹᱱᱩᱜ ᱮᱭᱟ ᱚᱱᱟ ᱠᱚᱵᱚᱨ ᱵᱷᱤᱛᱤᱨ ᱨᱮ᱾ ᱟᱵᱚ ᱱᱚᱰᱮ ᱵᱚᱱ ᱧᱮᱞ ᱧᱟᱢ ᱫᱟᱲᱮᱭᱟᱜᱼᱟ ᱡᱮ ᱩᱱᱠᱩ ᱯᱟᱦᱟᱨᱟ ᱨᱮ ᱡᱟᱦᱟᱸᱭ ᱦᱚᱲ ᱠᱚ ᱛᱟᱦᱮᱸ ᱠᱟᱱ ᱨᱳᱢᱟᱱ ᱥᱚᱭᱱᱚ, ᱩᱱᱠᱩ ᱱᱚᱰᱮ ᱠᱚ ᱛᱟᱦᱮᱸ ᱠᱟᱱᱟ ᱢᱮᱱᱛᱮ ᱩᱱᱠᱩ ᱫᱚᱠᱚ ᱧᱮᱞ ᱟᱠᱟᱫᱮᱭᱟ, ᱩᱱᱤ ᱥᱮᱨᱢᱟ ᱨᱤᱱᱤᱡ ᱫᱩᱛ ᱟᱬᱜᱚ ᱦᱤᱡᱩᱜ ᱟᱨ ᱩᱱᱤᱭᱟᱜ ᱠᱟᱹᱢᱤ᱾ ᱟᱨ ᱚᱱᱟ ᱧᱮᱞ ᱠᱟᱛᱮ ᱩᱱᱠᱩ ᱫᱚ ᱵᱚᱛᱚᱨ ᱛᱮᱠᱚ ᱛᱷᱟᱨ ᱛᱷᱟᱨᱟᱣ ᱞᱮᱱᱟ ᱟᱨ ᱜᱚᱡ ᱞᱮᱠᱟ ᱯᱚᱨᱤᱥᱛᱷᱤᱛᱤ ᱵᱮᱱᱟᱣ ᱞᱮᱱ ᱛᱟᱠᱚᱣᱟ᱾ ᱩᱱᱠᱩᱣᱟᱜ ᱵᱤᱥᱚᱭ ᱛᱮᱜᱮ ᱱᱚᱰᱮ ᱟᱫᱚ 11 ᱯᱚᱫ ᱨᱮᱵᱚᱱ ᱯᱟᱲᱦᱟᱣᱟ᱾ ᱟᱨ ᱫᱩᱛ ᱩᱱᱤ ᱢᱚᱜᱫᱚᱞᱤᱱᱤ ᱢᱚᱨᱤᱭᱚᱢ ᱟᱨᱦᱚᱸ ᱚᱱᱱᱟᱱᱚ ᱢᱚᱨᱤᱭᱚᱢ ᱡᱟᱦᱟᱸᱭ ᱠᱚ ᱦᱮᱡ ᱞᱮᱱ, ᱩᱱᱠᱩᱭ ᱢᱮᱱᱟᱜ ᱠᱚᱣᱟ ᱡᱮ ᱡᱤᱥᱩ ᱫᱚ ᱱᱚᱰᱮ ᱵᱟᱹᱱᱩᱜ ᱮᱭᱟ, ᱩᱱᱤ ᱫᱚ ᱧᱮᱞ ᱯᱮ ᱱᱚᱣᱟ ᱡᱟᱭᱜᱟ ᱨᱮ ᱡᱟᱦᱟᱸ ᱨᱮᱯᱮ ᱜᱤᱛᱤᱡ ᱞᱮᱫᱮᱭᱟ ᱚᱸᱰᱮ ᱵᱟᱹᱱᱩᱜ ᱮᱭᱟ, ᱢᱟᱱᱮ ᱵᱮᱨᱮᱫ ᱨᱟᱠᱟᱵ ᱟᱠᱟᱱᱟ᱾ ᱮᱨᱯᱚᱨᱮ ᱟᱵᱚ ᱵᱚᱱ ᱦᱤᱡᱩᱜᱼᱟ 11 ᱯᱚᱫ ᱨᱮ, ᱡᱟᱦᱟᱸ ᱨᱮ ᱱᱩᱠᱩ ᱯᱨᱚᱦᱚᱨᱤ ᱥᱮ ᱡᱟᱦᱟᱸᱭ ᱦᱚᱨᱚ ᱞᱟᱹᱜᱤᱫ ᱠᱚ ᱛᱟᱦᱮᱸ ᱠᱟᱱᱟ ᱥᱚᱭᱱᱚ ᱠᱚ, ᱩᱱᱠᱩ ᱪᱮᱫ ᱠᱚ ᱪᱤᱠᱟᱹᱭᱮᱫᱟ? তাহারা যাইতেছেন। ইতিমধ্যে দেখো, প্রহরী দলের কেহ কেহ নগরে গিয়া যাহা যাহা ঘটিয়াছিল, সে সমস্ত বিবরণ প্রধান যাজকদিগকে জানাইলেন। ᱟᱨ ᱢᱚᱜᱫᱚᱞᱤᱱᱤ ᱢᱚᱨᱤᱭᱚᱢ ᱟᱨ ᱮᱴᱟᱜ ᱢᱚᱨᱤᱭᱚᱢ ᱡᱟᱦᱟᱸᱭ ᱠᱚ ᱦᱮᱡ ᱞᱮᱱ, ᱩᱱᱠᱩ ᱦᱚᱸᱠᱚ ᱨᱩᱣᱟᱹᱲ ᱪᱟᱞᱟᱜ ᱠᱟᱱ ᱛᱟᱦᱮᱸᱫ᱾ ᱟᱨ ᱩᱱ ᱚᱠᱛᱚ ᱜᱮ ᱱᱩᱠᱩ ᱯᱨᱚᱦᱚᱨᱤ ᱦᱚᱲ ᱦᱚᱸ ᱟᱛᱳ ᱨᱮ ᱪᱟᱞᱟᱣ ᱠᱟᱛᱮ, ᱱᱚᱜᱚᱨ ᱨᱮ ᱪᱟᱞᱟᱣ ᱠᱟᱛᱮ ᱱᱚᱣᱟ ᱠᱟᱛᱷᱟ ᱞᱟᱹᱞᱟᱹᱭ ᱠᱚ ᱮᱛᱚᱦᱚᱵ ᱠᱮᱫᱟ᱾ ᱪᱮᱫ ᱠᱟᱛᱷᱟ? ᱡᱟᱦᱟᱸ ᱚᱸᱰᱮ ᱜᱷᱚᱴᱟᱣ ᱟᱠᱟᱱᱟ, ᱫᱩᱛᱟᱜ ᱟᱬᱜᱚ ᱦᱮᱡ, ᱫᱷᱤᱨᱤᱭᱮ ᱥᱟᱦᱟᱭᱮᱫ, ᱱᱚᱣᱟ ᱠᱚ ᱠᱟᱛᱷᱟ ᱩᱱᱠᱩ ᱯᱨᱚᱫᱷᱟᱱ ᱡᱟᱡᱚᱠ ᱟᱨ ᱯᱨᱟᱪᱤᱱ ᱵᱚᱨᱜᱚ ᱴᱷᱮᱱ ᱠᱚ ᱞᱟᱹᱭ ᱯᱟᱥᱱᱟᱣ ᱠᱮᱫᱟ᱾ ᱯᱨᱟᱪᱤᱱ ᱵᱚᱨᱜᱚ ᱫᱚ ᱩᱱᱠᱩ ᱡᱟᱦᱟᱸᱭ ᱫᱚ ᱜᱚᱱᱱᱚᱢᱟᱱᱱᱚ ᱯᱨᱚᱵᱤᱱ ᱦᱚᱲ ᱠᱚ, ᱳᱠᱮ, ᱩᱱᱠᱩ ᱴᱷᱮᱱ᱾ ᱟᱨ ᱩᱱᱠᱩ ᱪᱮᱫ ᱠᱚ ᱪᱤᱠᱟᱹ ᱠᱮᱫᱟ? উনকু মন্ত্রণা করিয়া ওই সেনাগণকে অনেক টাকা দিল। ᱟᱵᱚ ᱫᱚ ᱱᱚᱣᱟ 12 ᱯᱚᱫ ᱨᱮᱵᱚᱱ ᱯᱟᱲᱦᱟᱣ ᱫᱟᱲᱮᱭᱟᱜᱼᱟ, 28 ᱚᱫᱷᱭᱟᱭ ᱨᱮᱭᱟᱜ 12 ᱯᱚᱫ, ᱢᱚᱛᱤ ᱵᱷᱟᱹᱜᱤ ᱥᱚᱝᱵᱟᱫ᱾ ᱟᱨ ᱚᱸᱰᱮ ᱪᱮᱫ ᱚᱞ ᱟᱠᱟᱱᱟ ᱡᱮ, অনেক টাকা দিল, কহিল, তোমরা বলিও যে তাহার শিষ্যগণ রাত্রিকালে আসিয়া যখন আমরা নিদ্রাগত ছিলাম তখন তাহাকে চুরি করিয়া লইয়া গিয়াছে। ᱟᱯᱮ ᱪᱮᱫ ᱯᱮ ᱞᱟᱹᱭᱟ? ᱱᱚᱣᱟ ᱯᱩᱭᱥᱟᱹ ᱫᱚᱦᱚᱭ ᱯᱮ ᱟᱨ ᱱᱚᱣᱟ ᱠᱟᱛᱷᱟ ᱞᱟᱹᱭ ᱯᱮ ᱡᱮ ᱟᱞᱮ ᱟᱹᱭᱩᱵ ᱞᱮ ᱡᱟᱹᱯᱤᱫ ᱞᱮᱫᱟ ᱟᱨ ᱡᱤᱥᱩ ᱨᱮᱱ ᱥᱤᱥᱥᱚ ᱦᱮᱡ ᱠᱟᱛᱮ ᱡᱤᱥᱩ ᱠᱚ ᱠᱩᱢᱵᱽᱲᱩ ᱤᱫᱤ ᱠᱟᱫᱮᱭᱟ᱾ ᱮᱵᱟᱨᱮ ᱱᱚᱣᱟ ᱠᱟᱛᱷᱟ ᱩᱱᱠᱩ ᱠᱚ ᱞᱟᱹᱭᱟᱫ ᱠᱚᱣᱟ᱾ ᱚᱠᱚᱭ ᱠᱚ ᱞᱟᱹᱭᱟᱫ ᱠᱚᱣᱟ? ᱩᱱᱠᱩ ᱡᱟᱦᱟᱸᱭ ᱦᱚᱨᱚ ᱠᱚ ᱛᱟᱦᱮᱸ ᱞᱮᱱᱟ, ᱩᱱᱠᱩ ᱠᱚ ᱞᱟᱹᱭᱟᱫ ᱠᱚᱣᱟ᱾ ᱟᱨ ᱩᱱᱠᱩ ᱚᱱᱟ ᱯᱩᱭᱥᱟᱹ ᱦᱟᱛᱟᱣ ᱠᱟᱛᱮ ᱠᱚ ᱪᱟᱞᱟᱣᱮᱱᱟ᱾ ᱱᱤᱛᱚᱜ ᱱᱚᱰᱮ ᱱᱚᱣᱟ ᱮᱲᱮ ᱠᱟᱛᱷᱟ ᱛᱤᱱᱟᱹᱜ ᱫᱷᱟᱹᱵᱤᱡ ᱥᱟᱹᱨᱤᱭᱟ ᱥᱮ ᱵᱟᱝ ᱥᱟᱹᱨᱤᱭᱟ, ᱚᱱᱟ ᱵᱚᱱ ᱧᱮᱞ ᱞᱮᱜᱮ᱾ ᱡᱮ ᱥᱟᱹᱨᱤᱜᱮ ᱱᱚᱣᱟ ᱮᱲᱮ ᱠᱟᱛᱷᱟ ᱡᱟᱦᱟᱸ ᱯᱨᱚᱫᱷᱟᱱ ᱡᱟᱡᱚᱠ ᱟᱨ ᱯᱩᱨᱳᱦᱤᱛ ᱟᱨ ᱱᱩᱠᱩ ᱯᱨᱟᱪᱤᱱ ᱵᱚᱨᱜᱚ ᱟᱨ ᱯᱷᱚᱨᱤᱥᱤ ᱠᱚ ᱥᱤᱠᱷᱱᱟᱹᱛ ᱠᱚ ᱮᱢᱟᱜ ᱠᱚᱣᱟ ᱱᱩᱠᱩ ᱦᱚᱨᱚ ᱦᱚᱲ ᱠᱚ, ᱚᱱᱟ ᱠᱟᱛᱷᱟ ᱠᱤ ᱥᱟᱹᱨᱤᱭᱟ? ᱡᱮ ᱱᱚᱣᱟ ᱞᱟᱹᱭ ᱯᱮ, ᱱᱚᱝᱠᱟ ᱡᱮ ᱡᱤᱥᱩ ᱢᱟᱹᱥᱤᱭᱟᱜ ᱦᱚᱲᱢᱚ ᱫᱚ ᱡᱤᱥᱩ ᱨᱤᱱ ᱪᱮᱞᱟ ᱦᱮᱡ ᱠᱟᱛᱮ ᱠᱚ ᱠᱩᱢᱵᱽᱲᱩ ᱤᱫᱤ ᱟᱠᱟᱫ ᱛᱟᱭᱟ᱾ ᱟᱵᱚ ᱱᱚᱰᱮ ᱢᱤᱫᱴᱤᱡ ᱵᱟᱭᱵᱮᱞ ᱨᱮᱭᱟᱜ ᱚᱝᱥᱚ ᱵᱚᱱ ᱯᱟᱲᱦᱟᱭᱟ, ᱡᱟᱦᱟᱸ ᱫᱚ ᱱᱚᱣᱟ ᱠᱟᱛᱷᱟ ᱛᱤᱱᱟᱹᱜ ᱴᱟᱜ ᱥᱟᱹᱨᱤᱭᱟ, ᱡᱮᱦᱮᱛᱩ ᱟᱵᱚ ᱚᱸᱰᱮ ᱵᱟᱝ ᱵᱚᱱ ᱛᱟᱦᱮᱸ ᱠᱟᱱᱟ᱾ ᱟᱵᱚ ᱫᱚ ᱯᱨᱚᱢᱟᱱ ᱛᱚ ᱫᱚᱨᱠᱟᱨ ᱥᱮ ᱪᱮᱫ ᱞᱮᱠᱟ ᱡᱮ ᱥᱟᱹᱨᱤ ᱜᱮ ᱡᱤᱥᱩ ᱵᱮᱨᱮᱫ ᱨᱟᱠᱟᱵ ᱞᱮᱱᱟᱭ ᱥᱮ ᱟᱡ ᱨᱤᱱ ᱪᱮᱞᱟ ᱜᱮᱠᱚ ᱠᱩᱢᱵᱽᱲᱩ ᱤᱫᱤ ᱞᱮᱫ ᱛᱟᱭᱟ ᱟᱡᱟᱜ ᱦᱚᱲᱢᱚ, ᱟᱨ ᱠᱚ ᱢᱮᱱᱮᱫ ᱛᱟᱦᱮᱸᱫ ᱩᱱᱤ ᱫᱚ ᱵᱮᱨᱮᱫ ᱨᱟᱠᱟᱵ ᱟᱠᱟᱱᱟᱭ᱾ ᱱᱚᱰᱮ ᱟᱨ ᱢᱤᱫᱴᱤᱡ ᱵᱟᱭᱵᱮᱞ ᱨᱮᱭᱟᱜ ᱚᱝᱥᱚ ᱵᱚᱱ ᱯᱟᱲᱦᱟᱭᱟ, ᱟᱨ ᱚᱱᱟ ᱫᱚ ᱤᱧ ᱠᱷᱚᱡᱚᱜᱼᱟ ᱤᱧ ᱥᱟᱞᱟᱜ ᱜᱮ ᱨᱟᱲᱟᱭ ᱛᱟᱵᱚᱱ ᱯᱮ᱾ ᱯᱨᱮᱨᱤᱛ ᱨᱮᱭᱟᱜ ᱠᱟᱹᱢᱤ ᱠᱚ, ᱯᱨᱮᱨᱤᱛ ᱠᱚᱣᱟᱜ ᱠᱟᱹᱢᱤ, ᱚᱸᱰᱮ 16 ᱚᱫᱽᱫᱷᱟᱭ ᱵᱚᱱ ᱨᱟᱲᱟᱭ ᱢᱟ, ᱵᱚᱱ ᱯᱟᱸᱡᱟ ᱩᱰᱩᱠ ᱢᱟ, 25 ᱠᱷᱚᱱᱟᱜ ᱵᱚᱱ ᱯᱟᱲᱦᱟᱣᱟ᱾ ᱚᱸᱰᱮ ᱤᱧᱤᱧ ᱯᱟᱲᱦᱟᱣ ᱟᱸᱡᱚᱢ ᱟᱵᱚᱱ ᱠᱟᱱᱟ, ᱟᱵᱚ ᱡᱚᱛᱚ ᱠᱚ ᱞᱟᱹᱜᱤᱫ ᱛᱮ᱾ ᱵᱟᱝᱞᱟ ᱡᱟᱦᱟᱸᱭ ᱵᱟᱝ ᱵᱚᱱ ᱵᱟᱲᱟᱭᱟ, ᱚᱥᱩᱵᱤᱫᱷᱟ ᱵᱟᱹᱱᱩᱜ, ᱥᱟᱱᱛᱟᱲ ᱛᱮ ᱦᱟᱸᱜ ᱤᱧ ᱞᱟᱹᱭ ᱟᱵᱚᱱᱟ ᱚᱱᱟ ᱠᱚᱫᱚ᱾ কিন্তু মধ্যরাত্রিতে পৌল ও সীল প্রার্থনা করিতে করিতে ঈশ্বরের উদ্দেশ্যে স্তোত্রগান করিতেছিলেন এবং বন্দীগণ তাহাদের গান কান পাতিয়া শুনিতেছিল। তখন হঠাৎ ভূমিকম্প হইল, এমন কি কারাগারের ভিত্তিমূল কাঁপিয়া উঠিল, আর অমনি সমস্ত দ্বার খুলিয়া গেল ও সকলের বন্ধন মুক্ত হইল। তাহাতে কারারক্ষক নিদ্রা হইতে জাগিয়া উঠিয়া ও কারাগারের দ্বার সকল খুলিয়া গিয়াছে দেখিয়া খড়গ নিষ্কোষ করিয়া আপনার প্রাণ নষ্ট করিতে উদ্যত হইল, মনে করিল বন্দীগণ পলায়ন করিয়াছে। ᱱᱚᱰᱮ 27 ᱯᱚᱫ ᱫᱷᱟᱹᱵᱤᱡ ᱵᱚᱱ ᱯᱟᱲᱦᱟᱣ ᱠᱮᱫᱟ᱾ ᱱᱚᱰᱮ ᱪᱮᱫ ᱵᱚᱱ ᱯᱟᱲᱦᱟᱣ ᱧᱟᱢ ᱮᱫᱟ? ᱱᱚᱰᱮ ᱫᱚ ᱱᱚᱣᱟ ᱠᱟᱛᱷᱟ ᱵᱚᱱ ᱯᱟᱲᱦᱟᱣ ᱧᱟᱢ ᱮᱫᱟ, ᱟᱹᱭᱩᱵ, ᱢᱟᱱᱮ ᱛᱟᱞᱟ ᱟᱹᱭᱩᱵ, ᱯᱳᱞ ᱟᱨ ᱥᱤᱞ, ᱤᱥᱚᱨ ᱨᱤᱱ ᱫᱟᱥ, ᱡᱟᱦᱟᱸᱭ ᱫᱚ ᱪᱮᱞᱟ ᱦᱚᱸᱠᱤᱱ ᱢᱮᱱᱚᱜ ᱜᱮᱭᱟ, ᱛᱟᱦᱮᱸ ᱠᱟᱱᱟ ᱠᱤᱱ ᱚᱱᱟ ᱡᱮᱞ ᱵᱷᱤᱛᱨᱤ ᱨᱮ᱾ ᱟᱨ ᱡᱮᱞ ᱵᱷᱤᱛᱨᱤ ᱨᱮ ᱡᱚᱠᱷᱚᱱ ᱠᱤᱱ ᱛᱟᱦᱮᱸ ᱠᱟᱱᱟ, ᱩᱱᱠᱤᱱ ᱚᱸᱰᱮ ᱠᱤᱱ ᱥᱮᱨᱮᱧᱮᱫ ᱛᱟᱦᱮᱸᱫ ᱟᱨ ᱠᱤᱱ ᱯᱨᱟᱨᱛᱷᱚᱱᱟᱭᱮᱫ ᱛᱟᱦᱮᱸᱫ᱾ ᱩᱱ ᱚᱠᱛᱚ ᱚᱸᱰᱮ ᱵᱷᱩᱢᱤᱠᱚᱢᱯᱚ ᱦᱩᱭᱮᱱᱟ, ᱢᱟᱱᱮ ᱚᱸᱰᱮᱱᱟᱜ ᱚᱛ ᱦᱤᱞᱟᱹᱣ ᱮᱱᱟ ᱟᱹᱰᱤ ᱡᱳᱨ ᱛᱮᱜᱮ᱾ ᱟᱨ ᱡᱮᱞ ᱨᱮᱭᱟᱜ ᱡᱮ ᱥᱤᱞᱯᱤᱧ ᱠᱚ ᱛᱟᱦᱮᱸ ᱠᱟᱱᱟ, ᱚᱱᱟ ᱠᱚᱦᱚᱸ ᱡᱚᱛᱚ ᱨᱟᱲᱟᱭᱮᱱᱟ᱾ ᱟᱨ ᱡᱚᱠᱷᱚᱱ ᱜᱮ ᱨᱟᱲᱟᱭᱮᱱᱟ, ᱧᱮᱞ ᱞᱮᱱᱟ, ᱪᱤᱠᱟᱹ ᱠᱮᱫᱟᱭ ᱱᱩᱭ ᱡᱮ ᱡᱟᱦᱟᱸᱭ ᱫᱟᱨ ᱨᱚᱠᱠᱷᱚᱠᱮ ᱛᱟᱦᱮᱸ ᱠᱟᱱᱟ ᱚᱸᱰᱮ, ᱩᱱᱤ ᱯᱟᱦᱟᱨᱟ ᱦᱚᱲ ᱡᱟᱦᱟᱸᱭ ᱛᱟᱦᱮᱸ ᱠᱟᱱᱟᱭ, ᱩᱱᱤ ᱡᱚᱠᱷᱚᱱ ᱵᱮᱨᱮᱫ ᱨᱟᱠᱟᱵ ᱮᱱᱟᱭ ᱡᱟᱹᱯᱤᱫ ᱠᱷᱚᱱᱟᱜ, ᱧᱮᱞᱟᱭ ᱡᱚᱛᱚ ᱡᱮᱞ ᱨᱮᱭᱟᱜ ᱥᱤᱞᱯᱤᱧ ᱠᱚᱢᱟ ᱨᱟᱲᱟ ᱜᱮᱭᱟ᱾ ᱚᱱᱟ ᱧᱮᱞ ᱠᱟᱛᱮ ᱩᱱᱤ ᱪᱮᱫ ᱮ ᱪᱤᱠᱟᱹ ᱠᱮᱫᱟᱭ, ᱵᱟᱲᱟᱭ ᱠᱮᱫᱟᱭ ᱡᱮ ᱡᱷᱚᱛᱚ ᱡᱟᱛᱮ ᱠᱩᱢᱵᱽᱲᱩ ᱫᱚᱠᱚ ᱩᱰᱩᱠ ᱪᱟᱵᱟ ᱟᱠᱟᱱᱟ, ᱡᱟᱦᱟᱸᱭ ᱡᱮᱞ ᱵᱷᱤᱛᱤᱨ ᱨᱮᱠᱚ ᱛᱟᱦᱮᱸ ᱠᱟᱱᱟ᱾ ᱚᱱᱟ ᱵᱟᱲᱟᱭ ᱠᱟᱛᱮ ᱟᱡ ᱪᱤᱠᱟᱹ ᱠᱮᱫᱟᱭ, ᱟᱡᱟᱜ ᱡᱮ ᱛᱚᱞᱣᱟᱨ ᱛᱟᱦᱮᱸ ᱠᱟᱱᱟ, ᱚᱱᱟᱜᱮ ᱩᱰᱩᱠ ᱠᱟᱛᱮ ᱟᱡ ᱡᱮ ᱜᱩᱡᱩᱜ ᱨᱮᱭᱟᱜ ᱮ ᱠᱩᱨᱩᱢᱩᱴᱩᱭᱮᱫ ᱛᱟᱦᱮᱸᱫ᱾ ᱩᱱ ᱚᱠᱛᱚ ᱯᱳᱞ ᱮ ᱨᱚᱲ ᱠᱮᱫᱟ, "ᱟᱞᱚᱢ ᱜᱩᱡᱩᱜᱼᱟ, ᱟᱞᱮ ᱫᱚ ᱢᱮᱱᱟᱜ ᱞᱮᱭᱟ ᱡᱚᱛᱚ ᱜᱮ᱾" ᱱᱚᱰᱮ ᱪᱮᱫ ᱤᱧ ᱞᱟᱹᱭ ᱦᱚᱪᱚᱭᱮᱫᱟ, ᱚᱱᱟ ᱠᱟᱛᱷᱟ ᱡᱮ ᱨᱳᱢᱟᱱ ᱥᱟᱥᱚᱱ ᱚᱠᱛᱚ ᱨᱮ, ᱨᱳᱢᱟᱱ ᱥᱚᱭᱱᱚᱣᱟᱜ ᱥᱮ ᱨᱳᱢᱟᱱ ᱨᱟᱡᱚᱛᱛᱚ ᱠᱟᱞ ᱨᱮ ᱡᱟᱦᱟᱸᱭ ᱡᱩᱫᱤ ᱠᱚ ᱫᱚᱦᱚ ᱟᱠᱟᱫ ᱠᱚᱣᱟ ᱡᱟᱦᱟᱱᱟᱜ ᱠᱟᱹᱢᱤ ᱮᱢ ᱠᱟᱛᱮ ᱥᱮ ᱟᱺᱜᱤᱵᱷᱟᱨ ᱮᱢ ᱠᱟᱛᱮ, ᱩᱱᱠᱩ ᱡᱩᱫᱤ ᱩᱱᱠᱩᱣᱟᱜ ᱠᱟᱹᱢᱤ ᱟᱺᱜᱤᱵᱷᱟᱨ ᱵᱷᱟᱹᱜᱤ ᱞᱮᱠᱟ ᱵᱟᱝ ᱠᱚ ᱢᱟᱱᱟᱣ ᱵᱟᱛᱟᱣᱮᱫᱼᱟ ᱥᱮ ᱵᱟᱠᱚ ᱯᱟᱞᱚᱱᱮᱫᱟ, ᱴᱷᱤᱠ ᱴᱷᱟᱠ ᱵᱟᱠᱚ ᱯᱟᱞᱚᱱ ᱫᱟᱲᱮᱭᱟᱜ ᱠᱟᱱᱟ ᱟᱺᱜᱤᱵᱷᱟᱨ, ᱩᱱᱠᱩ ᱫᱚᱠᱚ, ᱩᱱᱠᱩᱣᱟᱜ ᱥᱟᱥᱛᱤ ᱧᱟᱢ ᱦᱩᱭᱩᱜ ᱛᱟᱠᱚᱣᱟ ᱜᱚᱡ᱾ ᱟᱨ ᱚᱱᱟ ᱜᱚᱡ ᱫᱚ ᱟᱨᱚ ᱵᱷᱚᱭᱟᱱᱚᱠ ᱠᱟᱱᱟ, ᱫᱟᱞ ᱫᱟᱞ ᱛᱮ, ᱦᱟᱨᱛᱟ ᱚᱲᱮᱡ ᱠᱟᱛᱮ ᱫᱟᱞ ᱟᱨ ᱥᱟᱥᱛᱤ ᱮᱢ ᱠᱟᱛᱮ ᱜᱚᱡ᱾ ᱚᱱᱟᱛᱮ ᱱᱩᱭ ᱡᱮ ᱡᱮᱞ ᱨᱚᱠᱠᱷᱚᱠ ᱡᱟᱦᱟᱸᱭ ᱛᱟᱦᱮᱸ ᱠᱟᱱᱟᱭ, ᱯᱟᱦᱟᱨᱟᱫᱟᱨ ᱡᱟᱦᱟᱸᱭ ᱛᱟᱦᱮᱸ ᱠᱟᱱᱟᱭ, ᱥᱮ ᱦᱚᱨᱚᱭᱤᱡ ᱡᱟᱦᱟᱸᱭ ᱛᱟᱦᱮᱸ ᱠᱟᱱᱟᱭ, ᱩᱱᱤ ᱵᱟᱲᱟᱭᱟᱭ ᱡᱮ ᱤᱧ ᱱᱚᱣᱟ ᱫᱟᱭᱤᱛᱛᱚ ᱵᱟᱹᱧ ᱯᱟᱞᱚᱱ ᱫᱟᱲᱮ ᱠᱟᱣᱫᱟ, ᱡᱮᱞ ᱠᱷᱚᱱᱟᱜ ᱡᱚᱛᱚ ᱠᱚᱭᱫᱤ ᱠᱚ ᱩᱰᱩᱠ ᱪᱟᱵᱟ ᱟᱠᱟᱱᱟ, ᱟᱨ ᱤᱧ ᱫᱩᱧ ᱜᱩᱡᱩᱜ ᱜᱮᱭᱟ, ᱟᱨ ᱩᱱᱠᱩᱣᱟᱜ ᱛᱤ ᱛᱮ ᱜᱚᱡ ᱠᱷᱚᱱᱟᱜ ᱵᱷᱟᱹᱜᱤᱭᱟ ᱤᱧ ᱫᱚ ᱤᱧ ᱛᱮᱜᱮᱧ ᱜᱩᱡᱩᱜ ᱢᱟ᱾ ᱟᱨ ᱚᱱᱟ ᱛᱮᱜᱮ ᱟᱡᱟᱜ ᱛᱚᱞᱣᱟᱨ ᱡᱟᱦᱟᱸ ᱛᱟᱦᱮᱸ ᱠᱟᱱᱟ, ᱚᱱᱟ ᱩᱰᱩᱠ ᱠᱟᱛᱮ ᱟᱡ ᱜᱚᱡ ᱮ ᱪᱟᱞᱟᱜ ᱠᱟᱱ ᱛᱟᱦᱮᱸᱫ᱾ ᱢᱮᱱᱠᱷᱟᱱ ᱚᱸᱰᱮ ᱯᱳᱞ ᱮ ᱞᱟᱹᱭ ᱟᱫᱮᱭᱟ, "ᱟᱞᱮ ᱫᱚ ᱢᱮᱱᱟᱜ ᱞᱮᱜᱮᱭᱟ, ᱟᱹᱣᱨᱤ ᱞᱮ ᱪᱟᱞᱟᱜᱼᱟ, ᱟᱞᱚᱢ ᱜᱩᱡᱩᱜᱼᱟ, ᱟᱞᱚᱢ ᱜᱩᱡᱩᱜᱼᱟ᱾" ᱱᱚᱰᱮ ᱱᱚᱣᱟ ᱠᱟᱛᱷᱟ ᱵᱚᱱ ᱧᱮᱞ ᱧᱟᱢ ᱠᱮᱫᱟ᱾ ᱛᱚᱵᱮ ᱪᱤᱠᱟᱹᱛᱮ ᱚᱱᱟ ᱥᱤᱠᱷᱱᱟᱹᱛ ᱠᱟᱛᱷᱟ, ᱡᱟᱦᱟᱸᱭ ᱫᱚ ᱯᱨᱚᱫᱷᱟᱱ ᱡᱟᱡᱚᱠ ᱠᱚ, ᱯᱷᱚᱨᱤᱥᱤ ᱦᱚᱲ ᱠᱚ, ᱯᱨᱟᱪᱤᱱ ᱵᱚᱨᱜᱚ ᱠᱚ ᱞᱟᱹᱭ ᱟᱠᱚ ᱠᱟᱱ ᱛᱟᱦᱮᱸᱫ, ᱩᱱᱠᱩ ᱯᱚᱦᱚᱨᱤ ᱦᱚᱲ, "ᱞᱟᱹᱭ ᱯᱮ ᱡᱮ ᱡᱤᱥᱩ ᱨᱤᱱ ᱥᱤᱥᱥᱚ ᱛᱟᱞᱟ ᱧᱤᱫᱟᱹ ᱦᱮᱡ ᱠᱟᱛᱮ ᱟᱞᱮ ᱡᱚᱠᱷᱚᱱ ᱞᱮ ᱡᱟᱹᱯᱤᱫ ᱞᱮᱫ, ᱟᱡᱟᱜ ᱦᱚᱲᱢᱚ ᱠᱚ ᱠᱩᱢᱵᱽᱲᱩ ᱤᱫᱤ ᱟᱠᱟᱫ ᱛᱟᱭᱟ ᱡᱤᱥᱩ ᱨᱤᱱ ᱪᱮᱞᱟ ᱠᱚ᱾" ᱨᱳᱢᱟᱱ ᱡᱮ ᱫᱟᱭᱤᱛᱛᱚ ᱡᱟᱦᱟᱸᱭ ᱠᱚ ᱮᱢᱟ ᱠᱚ, ᱩᱱᱠᱩ ᱡᱩᱫᱤ ᱵᱟᱠᱚ ᱯᱟᱞᱚᱱ ᱫᱟᱲᱮᱭᱟᱜᱼᱟ, ᱩᱱᱠᱩ ᱫᱚ ᱪᱮᱫ ᱛᱟᱠᱚ ᱥᱟᱹᱥᱛᱤ? ᱢᱨᱤᱛᱛᱩ ᱫᱚᱱᱰᱚ᱾ ᱢᱮᱱᱠᱷᱟᱱ ᱚᱸᱰᱮ ᱩᱱᱠᱩ ᱦᱚᱨᱚ ᱦᱚᱲ ᱥᱟᱹᱥᱛᱤ ᱠᱤᱱᱛᱩ ᱵᱟᱝ ᱦᱩᱭ ᱟᱠᱟᱱᱟ᱾ ᱪᱮᱫᱟᱜ ᱥᱮ ᱥᱟᱹᱨᱤ ᱫᱚ ᱱᱚᱣᱟ ᱛᱟᱦᱮᱸ ᱠᱟᱱᱟ ᱡᱮ ᱡᱤᱥᱩ ᱫᱚᱭ ᱵᱮᱨᱮᱫ ᱨᱟᱠᱟᱵ ᱞᱮᱱ ᱛᱟᱦᱮᱸᱫ᱾ ᱟᱨ ᱡᱩᱫᱤ ᱥᱟᱹᱨᱤ ᱱᱚᱣᱟ ᱵᱟᱝ ᱦᱩᱭ ᱠᱚᱜᱼᱟ, ᱥᱟᱹᱨᱤ ᱜᱮ ᱠᱩᱢᱵᱽᱲᱩ ᱤᱫᱤ ᱠᱮᱛᱟᱭᱟ ᱠᱚ ᱟᱡᱟᱜ ᱦᱚᱲᱢᱚ, ᱛᱟᱦᱚᱞᱮ ᱫᱚ ᱩᱱᱤ ᱥᱮ ᱩᱱᱠᱩ ᱯᱟᱦᱟᱨᱟ ᱦᱚᱲ ᱠᱚᱣᱟᱜ ᱜᱚᱡ ᱫᱚ ᱱᱤᱨᱜᱷᱟᱛ ᱛᱟᱦᱮᱸ ᱠᱟᱱᱟ, ᱦᱩᱭ ᱠᱚᱜ ᱜᱮᱭᱟ᱾ ᱢᱮᱱᱠᱷᱟᱱ ᱩᱱᱠᱩ ᱵᱟᱠᱚ ᱜᱚᱡ ᱟᱠᱟᱱᱟ ᱥᱮ ᱩᱱᱠᱩ ᱵᱟᱠᱚ ᱜᱚᱡ ᱟᱠᱟᱫ ᱠᱚᱣᱟ, ᱛᱟᱨ ᱢᱟᱱᱮ ᱩᱱᱠᱩ ᱫᱚ ᱟᱠᱚᱣᱟᱜ ᱰᱤᱭᱩᱴᱤ ᱥᱮ ᱟᱠᱚᱣᱟᱜ ᱠᱟᱹᱢᱤ ᱟᱺᱜᱤᱵᱷᱟᱨ ᱫᱚ ᱴᱷᱤᱠ ᱴᱷᱟᱠ ᱜᱮᱠᱚ ᱯᱟᱞᱚᱱ ᱞᱮᱫ ᱛᱟᱦᱮᱸᱫ᱾ ᱢᱮᱱᱠᱷᱟᱱ ᱚᱸᱰᱮ ᱡᱮ ᱤᱥᱥᱚᱨᱟᱜ ᱫᱟᱲᱮ ᱠᱟᱹᱢᱤᱭᱮᱫ ᱛᱟᱦᱮᱸᱫ, ᱤᱥᱥᱚᱨᱟᱜ ᱫᱟᱲᱮ ᱟᱨ ᱩᱱᱤ ᱫᱩᱛᱟᱜ ᱟᱬᱜᱚ ᱦᱤᱡᱩᱜ ᱪᱮᱛᱟᱱ ᱨᱮ ᱱᱩᱠᱩ ᱦᱚᱨᱚ ᱠᱚᱣᱟᱜ ᱫᱟᱲᱮ ᱫᱚ ᱮᱠᱟᱞ ᱜᱮ ᱠᱚᱢ ᱜᱮᱭᱟ᱾ ᱟᱨ ᱚᱱᱟ ᱛᱮᱜᱮ ᱥᱟᱹᱨᱤ ᱫᱚ ᱱᱚᱣᱟ ᱛᱟᱦᱮᱸ ᱠᱟᱱᱟ ᱡᱮ ᱡᱤᱥᱩ ᱢᱟᱹᱥᱤ ᱫᱚ ᱵᱮᱨᱮᱫ ᱨᱟᱠᱟᱵ ᱞᱮᱱᱟᱭ ᱜᱚᱡ ᱠᱷᱚᱱᱟᱜ᱾ ᱥᱟᱹᱨᱤ ᱫᱚ ᱱᱚᱣᱟ ᱵᱟᱝ ᱠᱟᱱᱟ ᱡᱮ ᱟᱡ ᱨᱮᱱ ᱪᱮᱞᱟ ᱦᱮᱡ ᱠᱟᱛᱮ ᱟᱡᱟᱜ ᱦᱚᱲᱢᱚ ᱠᱚ ᱠᱩᱢᱵᱽᱲᱩ ᱤᱫᱤ ᱞᱮᱫ ᱛᱟᱭᱟ᱾ ᱚᱱᱟᱛᱮ ᱟᱵᱚ ᱱᱚᱰᱮ ᱱᱚᱣᱟ ᱢᱤᱫᱴᱤᱡ ᱯᱨᱚᱢᱟᱱ ᱵᱚᱱ ᱧᱟᱢ ᱫᱟᱲᱮᱭᱟᱜ ᱠᱟᱱᱟ ᱡᱮ ᱥᱟᱹᱨᱤᱜᱮ ᱡᱤᱥᱩ ᱢᱟᱹᱥᱤ ᱫᱚᱭ ᱵᱮᱨᱮᱫ ᱨᱟᱠᱟᱵ ᱞᱮᱱᱟᱭ ᱥᱮᱠᱚ ᱟᱡ ᱨᱮᱱ ᱪᱮᱞᱟ ᱟᱡᱟᱜ ᱦᱚᱲᱢᱚ ᱠᱚ ᱠᱩᱢᱵᱽᱲᱩ ᱤᱫᱤ ᱞᱮᱫ ᱛᱟᱭᱟ ᱠᱚᱵᱚᱨ ᱠᱷᱚᱱᱟᱜ᱾ ᱥᱟᱹᱨᱤ ᱫᱚ ᱱᱚᱣᱟ ᱠᱟᱱᱟ ᱡᱮ ᱟᱡ ᱫᱚ, ᱥᱮ ᱡᱤᱥᱩ ᱫᱚ ᱵᱮᱨᱮᱫ ᱨᱟᱠᱟᱵ ᱞᱮᱱᱟᱭ ᱜᱚᱡ ᱠᱷᱚᱱᱟᱜ᱾ ᱱᱚᱣᱟ ᱫᱚ ᱥᱟᱹᱨᱤ ᱜᱮ ᱠᱟᱱᱟ, ᱱᱚᱣᱟ ᱫᱚ ᱮᱲᱮ ᱵᱟᱝ ᱠᱟᱱᱟ᱾ ᱚᱱᱟᱛᱮ ᱟᱵᱚ ᱛᱮᱦᱮᱧ ᱡᱟᱦᱟᱸᱭ ᱠᱚ ᱤᱥᱴᱟᱨ ᱥᱟᱱᱰᱮ ᱵᱚᱱ ᱢᱟᱱᱟᱣᱮᱫᱼᱟ, ᱛᱮᱦᱮᱧ ᱫᱚ ᱨᱟᱹᱥᱠᱟᱹ ᱨᱮᱭᱟᱜ ᱠᱟᱛᱷᱟ ᱜᱮ ᱠᱟᱱᱟ, ᱪᱮᱫᱟᱜ ᱥᱮ ᱯᱨᱚᱵᱷᱩ ᱡᱤᱥᱩ ᱢᱟᱹᱥᱤ ᱜᱚᱡ ᱠᱷᱚᱱᱟᱜ ᱮ ᱡᱤᱣᱤᱫ ᱨᱟᱠᱟᱵ ᱟᱠᱟᱱᱟᱭ᱾ ᱟᱵᱚᱣᱟᱜ ᱯᱟᱹᱛᱭᱟᱹᱣ ᱪᱮᱫ ᱠᱟᱱᱟ? ᱟᱵᱚᱣᱟᱜ ᱯᱟᱹᱛᱭᱟᱹᱣ ᱫᱚ ᱚᱱᱟ ᱠᱟᱱᱟ ᱡᱮ ᱯᱨᱚᱵᱷᱩ ᱡᱤᱥᱩ ᱢᱟᱹᱥᱤ ᱫᱚ ᱡᱤᱣᱤᱫ ᱨᱟᱠᱟᱵ ᱟᱠᱟᱱᱟᱭ ᱜᱚᱡ ᱠᱷᱚᱱᱟᱜ, ᱟᱨ ᱟᱡ ᱮ ᱢᱮᱱ ᱟᱠᱟᱫᱟᱭ ᱡᱮ ᱤᱧ ᱨᱮ ᱡᱟᱦᱟᱸᱭ ᱠᱚ ᱯᱟᱹᱛᱭᱟᱹᱜ ᱠᱟᱱᱟ, ᱡᱤᱭᱚᱱ ᱠᱚ ᱠᱷᱟᱸᱰᱟᱣᱮᱫᱟ, ᱩᱱᱠᱩ ᱫᱚᱠᱚ ᱜᱩᱡᱩᱜ ᱨᱮᱦᱚᱸ ᱵᱟᱧᱪᱟᱣ ᱠᱚ ᱛᱟᱦᱮᱱᱟ᱾ ᱟᱪᱪᱷᱟ, ᱱᱚᱣᱟ ᱚᱠᱟᱨᱮ ᱚᱞ ᱟᱠᱟᱱᱟ ᱛᱟᱦᱚᱞᱮ? ᱱᱚᱣᱟ ᱫᱚ ᱟᱵᱚ ᱵᱟᱭᱵᱮᱞ ᱯᱚᱫ ᱵᱚᱱ ᱯᱟᱲᱦᱟᱣᱟ, ᱤᱧᱤᱧ ᱯᱟᱲᱦᱟᱣᱟ᱾ ᱟᱨ ᱱᱚᱰᱮ ᱡᱚᱦᱚᱱ 11 ᱚᱫᱽᱫᱷᱟᱭ ᱨᱮᱭᱟᱜ 25 ᱯᱚᱫ ᱨᱮ ᱢᱮᱱ ᱟᱠᱟᱱᱟ, যীশু তাহাকে কহিলেন, ᱡᱤᱥᱩ ᱩᱱᱤᱭᱮ ᱢᱮᱱᱟᱫᱮᱭᱟ, আমি পুনরুত্থান ও জীবন, ᱤᱧ ᱜᱤᱧ ᱵᱮᱨᱮᱫ ᱨᱟᱠᱟᱵ ᱠᱟᱱᱟ ᱟᱨ ᱡᱤᱭᱚᱱ ᱠᱟᱱᱟ᱾ যে আমাতে বিশ্বাস করে, ᱡᱟᱦᱟᱸᱭ ᱤᱧ ᱨᱮ ᱯᱟᱹᱛᱭᱟᱹᱜ, সে মরিলেও জীবিত থাকিবে, ᱜᱩᱡᱩᱜ ᱨᱮᱦᱚᱸ ᱵᱟᱧᱪᱟᱣᱜᱼᱟᱭ᱾ ᱱᱚᱣᱟ ᱠᱟᱛᱷᱟ ᱟᱵᱚ ᱵᱚᱱ ᱵᱩᱡᱽ ᱫᱟᱲᱮᱭᱟᱜ ᱠᱟᱱ ᱜᱮᱭᱟ᱾ ᱟᱵᱚ ᱡᱩᱫᱤ ᱡᱤᱥᱩ ᱢᱟᱹᱥᱤ ᱨᱮᱵᱚᱱ ᱯᱟᱹᱛᱭᱟᱹᱜᱼᱟ, ᱡᱩᱫᱤ ᱮᱱᱛᱮ ᱨᱮᱦᱚᱸ ᱵᱚᱱ ᱜᱩᱡᱩᱜᱼᱟ, ᱟᱵᱚ ᱫᱚ ᱵᱟᱧᱪᱟᱣ ᱵᱚᱱ ᱛᱟᱦᱮᱱᱟ᱾ ᱟᱨ ᱚᱱᱟ ᱵᱟᱧᱪᱟᱣ ᱫᱚ ᱯᱨᱚᱵᱷᱩ ᱡᱤᱥᱩ ᱢᱟᱹᱥᱤ ᱟᱵᱚᱭᱮ ᱫᱚᱦᱚ ᱵᱚᱱᱟᱭ ᱵᱟᱧᱪᱟᱣ᱾ ᱚᱱᱟᱛᱮ ᱛᱮᱦᱮᱧᱟᱜ ᱮᱥᱛᱟᱨ ᱥᱟᱱᱰᱮ ᱦᱩᱭᱩᱜ ᱢᱟ ᱟᱵᱚ ᱡᱷᱚᱛᱚ ᱠᱚ ᱞᱟᱹᱜᱤᱫ ᱵᱟᱧᱪᱟᱣ ᱫᱤᱱ᱾ ᱪᱮᱫ ᱞᱮᱠᱟ ᱯᱨᱚᱵᱷᱩ ᱡᱤᱥᱩ ᱢᱟᱹᱥᱤᱭᱮ ᱵᱮᱨᱮᱫ ᱨᱟᱠᱟᱵ ᱞᱮᱱᱟᱭ ᱟᱨᱮ ᱵᱟᱧᱪᱟᱣ ᱢᱮᱱᱟᱭᱟ ᱛᱮᱦᱮᱧ ᱦᱚᱸ, ᱟᱨ ᱡᱟᱭᱡᱩᱜᱽ ᱡᱤᱭᱚᱱ ᱫᱷᱟᱹᱵᱤᱡ ᱮ ᱛᱟᱦᱮᱱᱟᱭ, ᱟᱨ ᱟᱵᱚ ᱦᱚᱸ ᱡᱟᱛᱮ ᱵᱟᱧᱪᱟᱣ ᱵᱚᱱ ᱛᱟᱦᱮᱱ ᱢᱟ᱾ ᱡᱟᱦᱟᱸᱭ ᱡᱟᱦᱟᱸᱭ ᱠᱚ ᱞᱟᱹᱭ ᱡᱤᱥᱩ ᱢᱟᱹᱥᱤ ᱵᱟᱭ ᱵᱮᱨᱮᱫ ᱟᱠᱟᱱᱟ ᱥᱮ ᱟᱡ ᱵᱟᱹᱱᱩᱜ ᱮᱭᱟᱭ ᱱᱤᱛᱚᱜ, ᱩᱱᱤ ᱢᱟᱭ ᱜᱚᱡ ᱟᱠᱟᱱᱟᱭ, ᱛᱟᱦᱚᱞᱮ ᱪᱤᱠᱟᱹᱛᱮ ᱩᱱᱤ ᱫᱚ ᱟᱵᱚ ᱵᱟᱧᱪᱟᱣ ᱫᱚᱦᱚ ᱫᱟᱲᱮᱭᱟᱵᱚᱱᱟᱭ? ᱱᱚᱰᱮ ᱟᱨ ᱢᱤᱫᱴᱤᱡ ᱯᱚᱫᱤᱧ ᱯᱟᱲᱦᱟᱜᱼᱟ, ᱚᱱᱟ ᱫᱚ ᱦᱩᱭᱩᱜ ᱠᱟᱱᱟ ᱢᱚᱛᱷᱤ ᱵᱷᱟᱹᱜᱤ ᱥᱚᱝᱵᱟᱫ 28 ᱚᱫᱷᱟᱭ ᱨᱮᱭᱟᱜ 20 ᱨᱮᱭᱟᱜ ᱥᱮᱥ ᱚᱝᱥᱚ, ᱡᱟᱦᱟᱸ ᱨᱮ ᱢᱮᱱᱟᱜᱼᱟ, "আমি যুগান্ত পর্যন্ত প্রতিদিন তোমাদের সঙ্গে সঙ্গে আছি।" ᱢᱮᱱᱮᱫᱟᱭ, ᱤᱧ ᱜᱮ ᱡᱩᱜᱽ ᱨᱮᱭᱟᱜ ᱥᱮᱥ ᱫᱤᱱ ᱫᱷᱟᱹᱵᱤᱡ ᱥᱮ ᱥᱚᱢᱚᱭ ᱫᱷᱟᱹᱵᱤᱡ ᱯᱨᱚᱛᱤᱫᱤᱱ, ᱰᱮᱞᱤ ᱜᱮ ᱤᱧ ᱫᱚ ᱟᱯᱮ ᱥᱟᱞᱟᱜ ᱥᱟᱶᱛᱮ ᱥᱟᱶᱛᱮ ᱢᱮᱱᱟᱹᱧᱟ᱾ ᱱᱚᱣᱟ ᱠᱟᱛᱷᱟ ᱚᱠᱚᱭ ᱢᱮᱱ ᱫᱟᱲᱮᱭᱟᱜᱼᱟ? ᱡᱟᱦᱟᱸᱭ ᱵᱟᱧᱪᱟᱣ ᱢᱮᱱᱟᱭ ᱩᱱᱤ ᱜᱮᱛᱚ ᱢᱮᱱ ᱫᱟᱲᱮᱭᱟᱜᱼᱟ᱾ ᱡᱩᱫᱤ ᱯᱨᱚᱵᱷᱩ ᱡᱤᱥᱩ ᱵᱟᱧᱪᱟᱣ ᱵᱟᱹᱱᱩᱜ ᱮᱭᱟ, ᱛᱟᱦᱚᱞᱮ ᱪᱤᱠᱟᱹᱛᱮ ᱢᱮᱱ ᱫᱟᱲᱮᱭᱟᱜᱼᱟᱭ ᱡᱮ ᱩᱱᱤ ᱟᱵᱚ ᱥᱟᱞᱟᱜ ᱰᱮᱞᱤ ᱥᱮ ᱥᱚᱵ ᱫᱤᱱ ᱜᱮ ᱢᱮᱱᱟᱭᱟ? ᱯᱨᱚᱵᱷᱩ ᱡᱤᱥᱩ ᱡᱩᱫᱤ ᱜᱚᱡ ᱠᱚᱜᱼᱟᱭ ᱥᱮ ᱜᱩᱡᱩᱜ ᱦᱚᱲ ᱛᱟᱦᱮᱸ ᱠᱚᱜᱼᱟ, ᱛᱟᱦᱚᱞᱮ ᱚᱱᱟ ᱠᱟᱛᱷᱟ ᱵᱟᱭ ᱞᱟᱹᱭ ᱠᱮᱭᱟ᱾ ᱟᱨ ᱚᱱᱟᱛᱮ ᱟᱵᱚ ᱵᱚᱱ ᱧᱮᱞ ᱧᱟᱢ ᱫᱟᱲᱮᱭᱟᱜᱼᱟ, ᱯᱨᱚᱵᱷᱩ ᱡᱤᱥᱩ ᱫᱚ ᱛᱮᱦᱮᱧ ᱦᱚᱸ ᱵᱟᱧᱪᱟᱣ ᱜᱮ, ᱛᱮᱦᱮᱧ ᱦᱚᱸ ᱵᱟᱧᱪᱟᱣ ᱜᱮ, ᱟᱨ ᱡᱤᱣᱤᱫ ᱢᱮᱱᱟᱭ ᱜᱮ᱾ ᱟᱨ ᱱᱚᱣᱟ ᱠᱚ ᱠᱟᱛᱷᱟ ᱫᱚ ᱪᱮᱫᱟᱜ ᱱᱤᱝᱠᱟᱹ ᱵᱚᱱ ᱵᱟᱲᱟᱭᱮᱫᱟ ᱡᱮ ᱩᱱᱤ ᱜᱩᱡᱩᱜ ᱠᱟᱱᱟᱭ, ᱵᱮᱨᱮᱫ ᱨᱟᱠᱟᱵ ᱠᱟᱱᱟᱭ? ᱟᱫᱚ ᱵᱷᱚᱵᱤᱥᱥᱚᱛ ᱵᱟᱱᱤ ᱡᱷᱚᱛᱚ ᱡᱟᱦᱟᱸ ᱫᱚ ᱦᱩᱭ ᱞᱮᱱᱟ ᱟᱹᱰᱤ ᱵᱚᱪᱷᱚᱨ ᱞᱟᱦᱟᱨᱮ ᱯᱨᱚᱵᱷᱩ ᱡᱤᱥᱩ ᱢᱟᱹᱥᱤᱭᱟᱜ ᱡᱟᱱᱟᱢᱟᱜ, ᱟᱨ ᱚᱱᱟ ᱵᱷᱚᱵᱤᱥᱥᱚᱛ ᱵᱟᱱᱤ ᱜᱮ ᱛᱮᱦᱮᱧ ᱠᱟᱹᱡ ᱤᱧ ᱞᱟᱹᱭ ᱟᱸᱡᱚᱢ ᱟᱵᱚᱱᱟ ᱪᱮᱫ ᱪᱮᱫ ᱵᱷᱚᱵᱤᱥᱥᱚᱛ ᱵᱟᱱᱤ ᱛᱟᱦᱮᱸ ᱞᱮᱱᱟ᱾ ᱟᱨ ᱚᱱᱟᱛᱮ ᱤᱧᱤᱧ ᱠᱷᱚᱡᱚᱜᱼᱟ, ᱡᱩᱫᱤ ᱟᱵᱚ ᱴᱷᱮᱱ ᱵᱟᱭᱵᱮᱞ ᱢᱮᱱᱟᱜᱼᱟ ᱟᱨ ᱚᱸᱰᱮ ᱵᱟᱭᱵᱮᱞ ᱨᱮᱭᱟᱜ ᱚᱝᱥᱚ ᱵᱚᱱ ᱯᱟᱲᱦᱟᱣ ᱧᱟᱢᱟ, ᱜᱤᱛ ᱥᱚᱝᱜᱤᱛᱟ 49 ᱚᱫᱷᱟᱭ ᱨᱮᱭᱟᱜ 15 ᱯᱚᱫ, ᱚᱸᱰᱮ ᱵᱚᱱ ᱯᱟᱲᱦᱟᱣ ᱢᱟ ᱪᱮᱫ ᱚᱞ ᱢᱮᱱᱟᱜᱼᱟ᱾ কিন্তু পাতাল, সরি, কিন্তু ঈশ্বর পাতালের হস্ত হইতে আমার প্রাণ মুক্ত করিবেন, কেননা তিনি আমাকে গ্রহণ করিবেন। ᱱᱚᱰᱮ ᱱᱚᱣᱟ ᱵᱷᱚᱵᱤᱥᱥᱚᱛᱵᱟᱱᱤ ᱛᱟᱦᱮᱸ ᱠᱟᱱᱟ ᱯᱨᱚᱵᱷᱩ ᱡᱤᱥᱩ ᱢᱟᱹᱥᱤ ᱵᱟᱵᱚᱫ ᱛᱮ, ᱡᱮ, কিন্তু ঈশ্বর পাতালের হস্ত হইতে আমাকে প্রাণ মুক্ত করিবেন। ᱤᱥᱥᱚᱨ ᱵᱟᱵᱟ, ᱯᱤᱛᱟ ᱤᱥᱥᱚᱨ, ᱩᱱᱤ ᱫᱚ ᱤᱧᱟᱹᱜ ᱡᱤᱣᱤ ᱯᱟᱛᱟᱞ ᱠᱷᱚᱱᱮ ᱩᱰᱩᱠ ᱟᱹᱜᱩᱭ ᱛᱤᱧᱟ, ᱪᱮᱫᱟᱜ ᱥᱮ ᱩᱱᱤ ᱫᱚ ᱤᱧᱮ ᱟᱯᱱᱟᱨᱤᱧᱟ᱾ ᱟᱨ ᱱᱚᱣᱟ ᱠᱟᱛᱷᱟ ᱨᱮᱭᱟᱜ ᱵᱷᱚᱵᱤᱥᱥᱚᱛᱵᱟᱱᱤ ᱯᱩᱨᱚᱱᱚᱜ ᱠᱟᱱᱟ, ᱚᱠᱟ ᱨᱮᱵᱚᱱ ᱧᱮᱞ ᱧᱟᱢ ᱫᱟᱲᱮᱭᱟᱜᱼᱟ? ᱮᱠᱴᱥ ᱥᱮ ᱯᱨᱮᱨᱤᱛ ᱠᱚᱣᱟᱜ ᱠᱟᱹᱢᱤ 2 ᱚᱫᱽᱫᱷᱟᱭ ᱨᱮᱭᱟᱜ 22 ᱠᱷᱚᱱ 32 ᱯᱚᱫ ᱫᱷᱟᱹᱵᱤᱡ ᱨᱮᱵᱚᱱ ᱯᱟᱲᱦᱟᱭ ᱢᱟ᱾ হে ইস্রায়েলীয়েরা, এই সকল কথা শোনো, নাসারথীয় যীশু পরাক্রম কার্য, অদ্ভুত লক্ষণ ও চিহ্নসমূহ দ্বারা তোমাদের নিকটে ঈশ্বর কর্তৃক প্রমাণিত মনুষ্য, তাহারই দ্বারা ঈশ্বর তোমাদের মধ্যে এই সকল কার্য করিয়াছেন, যেমন তোমরা নিজেই জানো। সেই ব্যক্তি ঈশ্বরের নিরূপিত মন্ত্রণা ও পূর্বজ্ঞান অনুসারে সমর্পিত হইলে তোমরা তাহাকে অধর্মীদের হস্ত দ্বারা ক্রুশে দিয়া বধ করিয়াছিলে। ঈশ্বর মৃত্যু যন্ত্রণা মুক্ত করিয়া তাহাকে উঠাইয়াছেন, কেননা তাহাকে ধরিয়া রাখিতে মৃত্যুর সাধ্য ছিল না। কারণ দাউদ তাহার বিষয়ে বলেন, আমি প্রভুকে নিয়তই আমার সম্মুখে দেখিতাম, কারণ তিনি আমার দক্ষিণে আছেন, যেন আমি বিচলিত না হই। এই জন্য আমার চিত্ত আনন্দিত, আমার জিহ্বা উল্লাসিত হইল। আবার আমার মাংসও প্রত্যাশায় প্রবাস করিবে, কারণ তুমি আমার প্রাণ পাতালে পরিত্যাগ করিবে না, আর নিজ সাধুকে ক্ষয় দেখিতে দিবে না। তুমি আমাকে জীবনের পথ জ্ঞাত করিয়াছ, তোমার শ্রীমুখ দ্বারা আমাকে আনন্দে পূর্ণ করিবে। ভ্রাতৃগণ, এই সেই পিতৃকুলপতি দাউদের বিষয়ে আমি তোমাদিগকে মুক্তকণ্ঠে বলিতে পারি যে, তিনি প্রাণত্যাগ করিয়াছেন এবং কবরপ্রাপ্ত হইয়াছেন, আর তাহার কবর আজ পর্যন্ত আমাদের নিকটে রহিয়াছে। ভালো, তিনি ভাববাদী ছিলেন এবং জানিতেন, ঈশ্বর দিব্যপূর্বক তাহার কাছে এই শপথ করিয়াছিলেন যে, তাহার ঔরসজাত একজনকে তাহার সিংহাসনে বসাইবেন। অতএব পূর্ব হইতে দেখিয়া তিনি খ্রীষ্টেরই পুনরুত্থান বিষয়ে এই কথা কহিলেন যে, তাহাকে পাতালে পরিত্যাগ করা হয় নাই, তাহার মাংস ক্ষয়ও দেখে নাই। এই যিশুকেই ঈশ্বর উঠাইয়াছেন, আমরা সকলেই এই বিষয়ের সাক্ষী। ᱪᱮᱫ ᱵᱚᱱ ᱯᱟᱲᱦᱟᱣ ᱠᱮᱫᱟ? ᱯᱨᱚᱵᱷᱩ ᱡᱤᱥᱩ ᱢᱟᱥᱤᱭᱟᱜ ᱵᱮᱨᱮᱫ ᱨᱟᱠᱟᱵ ᱠᱟᱛᱷᱟ ᱵᱷᱚᱵᱤᱥᱥᱚᱛ ᱵᱟᱱᱤ ᱨᱮᱵᱚᱱ ᱯᱟᱲᱦᱟᱣ ᱠᱟᱫᱟ, 49 ᱚᱫᱽᱫᱷᱟᱭ ᱨᱮᱭᱟᱜ 15 ᱯᱚᱫ ᱨᱮ, ᱜᱤᱛ ᱥᱚᱝᱜᱤᱛᱟ᱾ ᱟᱨ ᱱᱤᱭᱟᱹ ᱚᱠᱛᱚ ᱟᱵᱚ ᱯᱤᱨᱤᱛ ᱠᱚᱣᱟᱜ ᱠᱟᱹᱢᱤ, ᱚᱸᱰᱮ ᱡᱮ 2 ᱚᱫᱽᱫᱷᱟᱭ ᱨᱮᱭᱟᱜ 22 ᱠᱷᱚᱱᱟᱜ 32 ᱯᱚᱫ, ᱚᱸᱰᱮ ᱦᱚᱸᱵᱚᱱ ᱯᱟᱲᱦᱟᱣ ᱠᱮᱫᱟ, ᱱᱚᱣᱟ ᱵᱷᱚᱵᱤᱥᱥᱚᱛ ᱵᱟᱱᱤ ᱫᱚ ᱡᱤᱥᱩ ᱢᱟᱥᱤ ᱵᱟᱵᱚᱫ ᱛᱮ ᱛᱟᱦᱮᱸ ᱠᱟᱱᱟ᱾ ᱟᱨ ᱡᱤᱥᱩ ᱢᱟᱥᱤᱭᱟᱜ ᱵᱮᱨᱮᱫ ᱨᱟᱠᱟᱵ ᱦᱚᱸ ᱛᱮᱦᱮᱧ ᱫᱤᱱ ᱨᱮ ᱦᱩᱭ ᱟᱠᱟᱱᱟ, ᱟᱨ ᱚᱱᱟ ᱵᱷᱚᱵᱤᱥᱥᱚᱛ ᱵᱟᱱᱤ ᱫᱚ ᱯᱩᱨᱚᱱ ᱟᱠᱟᱱᱟ᱾ ᱟᱨ ᱢᱤᱫᱴᱤᱡ ᱵᱚᱱ ᱧᱮᱞ ᱧᱟᱢ ᱫᱟᱲᱮᱭᱟᱜᱼᱟ, ᱡᱤᱥᱩᱣᱟᱜ ᱥᱮᱨᱢᱟ ᱥᱮᱫ ᱵᱮᱨᱮᱫ ᱨᱟᱠᱟᱵ ᱠᱟᱛᱷᱟ, ᱡᱟᱦᱟᱸ ᱫᱚ ᱵᱷᱚᱵᱤᱥᱥᱚᱛ ᱵᱟᱱᱤ ᱛᱟᱦᱮᱸ ᱠᱟᱱᱟ ᱜᱤᱛ ᱥᱚᱝᱜᱤᱛᱟ ᱨᱮᱜᱮ, ᱚᱱᱟ ᱦᱚᱸᱵᱚᱱ ᱧᱮᱞ ᱧᱟᱢ ᱫᱟᱲᱮᱭᱟᱜᱼᱟ᱾ ᱥᱟᱫᱷᱩ ᱫᱟᱣᱩᱫ ᱮ ᱵᱷᱚᱵᱤᱥᱥᱚᱛ ᱵᱟᱱᱤ ᱞᱮᱫ 24 ᱚᱫᱽᱫᱷᱟᱭ ᱨᱮᱭᱟᱜ 7 ᱠᱷᱚᱱᱟᱜ 10 ᱯᱚᱫ ᱫᱷᱟᱹᱵᱤᱡ᱾ ᱱᱚᱰᱮ ᱤᱧᱤᱧ ᱯᱟᱲᱦᱟᱣᱮᱫ ᱛᱟᱵᱚᱱᱟ᱾ হে পুরোদ্বার সকল, মস্তক তোলো, হে চিরন্তন কবাট সকল, উত্থিত হও, প্রতাপের রাজা প্রবেশ করিবেন। সেই প্রতাপের রাজা কে? পরাক্রমী ও বীর সদাপ্রভু, যুদ্ধবীর সদাপ্রভু। হে পুরোদ্বার সকল, মস্তক তোলো, হে চিরন্তন কবাট সকল, মস্তক উত্থাপন করো, প্রতাপের রাজা প্রবেশ করিবেন। সেই প্রতাপের রাজা কে? বাহিনীগণের সদাপ্রভু, তিনি প্রতাপের রাজা। ᱟᱨ ᱱᱚᱣᱟ ᱫᱚ ᱯᱨᱚᱵᱷᱩ ᱡᱤᱥᱩ ᱢᱟᱥᱤᱭᱟᱜ ᱥᱮᱨᱢᱟ ᱥᱮᱫ ᱵᱮᱨᱮᱫ ᱨᱟᱠᱟᱵ ᱠᱟᱛᱷᱟ, ᱪᱮᱫᱟᱜ ᱥᱮ ᱯᱩᱨᱚᱫᱽᱫᱟᱨ ᱥᱚᱠᱚᱞ ᱢᱚᱥᱛᱚᱠ ᱛᱚᱞᱚ, ᱪᱤᱨᱚᱱᱛᱚᱱ ᱠᱚᱵᱟᱴ ᱥᱚᱠᱚᱞ ᱩᱛᱛᱷᱤᱯᱤᱛ ᱦᱚ᱾ ᱱᱚᱣᱟ ᱫᱚ ᱚᱱᱟ ᱠᱚᱵᱟᱴ ᱥᱮ ᱥᱤᱞᱯᱤᱧᱟᱜ ᱠᱟᱛᱷᱟ, ᱥᱮᱨᱢᱟ ᱨᱮᱭᱟᱜ ᱥᱤᱞᱯᱤᱧ ᱠᱚᱵᱟᱴ ᱠᱚ ᱟᱯᱮ ᱫᱚ ᱪᱮᱛᱟᱱ ᱥᱮᱫ ᱨᱟᱠᱟᱵ ᱯᱮ ᱥᱮ ᱨᱟᱲᱟᱜ ᱯᱮ᱾ ᱯᱨᱚᱛᱟᱯ ᱨᱤᱡᱤᱡ ᱨᱟᱡᱟ, ᱡᱟᱦᱟᱸᱭ ᱫᱚ ᱟᱹᱰᱤ ᱫᱟᱲᱮᱭᱟᱱᱤᱡ ᱨᱟᱡᱟ ᱦᱤᱡᱩᱜ ᱠᱟᱱᱟᱭ, ᱟᱨ ᱩᱱᱤ ᱫᱚ ᱯᱨᱚᱵᱷᱩ ᱡᱤᱥᱩ ᱢᱟᱹᱥᱤ ᱥᱮᱫ ᱤᱝᱜᱤᱛ ᱠᱟᱛᱮ ᱠᱚ ᱢᱮᱱᱟᱜ ᱠᱟᱱᱟ᱾ ᱟᱨ ᱱᱚᱣᱟ ᱵᱷᱚᱵᱤᱥᱥᱚᱛ ᱵᱟᱱᱤ ᱚᱠᱟᱨᱮ ᱯᱩᱨᱚᱱᱚᱜ ᱠᱟᱱᱟ, ᱚᱱᱟ ᱵᱚᱱ ᱧᱮᱞ ᱧᱟᱢ ᱫᱟᱲᱮᱭᱟᱜᱼᱟ ᱞᱩᱠ ᱞᱤᱠᱷᱤᱛᱚ ᱥᱩᱥᱚᱢᱟᱪᱟᱨ ᱨᱮᱭᱟᱜ 24:51 ᱨᱮ, ᱥᱮ ᱞᱩᱠ ᱵᱷᱟᱹᱜᱤ ᱥᱚᱝᱵᱟᱫ, ᱟᱨ ᱚᱸᱰᱮ 24 ᱚᱫᱽᱫᱷᱟᱭ ᱨᱮᱭᱟᱜ 51 ᱯᱚᱫ᱾ পরে এইরূপ হইল, তিনি আশীর্বাদ করিতে করিতে তাহাদের হইতে পৃথক হইলেন এবং ঊর্ধ্বে স্বর্গে নীত হইতে লাগিলেন। ᱱᱚᱰᱮ ᱪᱮᱫ ᱚᱞ ᱟᱠᱟᱱᱟ? ᱚᱞ ᱟᱠᱟᱱᱟ, পরে এইরূপ হইল, তিনি আশীর্বাদ করিতে করিতে তাহাদের হইতে পৃথক হইলেন। ᱯᱨᱚᱵᱷᱩ ᱡᱤᱥᱩ ᱡᱚᱠᱷᱚᱱ ᱵᱮᱨᱮᱫ ᱨᱟᱠᱟᱵ ᱞᱮᱱᱟ, ᱟᱨ ᱩᱱ ᱡᱚᱦᱚᱜ ᱵᱤᱫᱟᱹᱭ ᱚᱠᱛᱚ ᱨᱮ, ᱪᱟᱞᱟᱜ ᱚᱠᱛᱚ ᱨᱮ, ᱟᱡ ᱮ ᱟᱥᱤᱥ ᱮ ᱮᱢᱟ ᱠᱚ ᱠᱟᱱ ᱛᱟᱦᱮᱸᱫ᱾ ᱟᱨ ᱟᱥᱤᱥ ᱮᱢ ᱮᱢ ᱛᱮᱜᱮ, ᱮᱢ ᱮᱢ ᱛᱮᱜᱮ ᱩᱱᱠᱩ ᱠᱷᱚᱱᱮ ᱟᱞᱟᱜᱽ ᱮᱱᱟᱭ, ᱥᱟᱦᱟᱣ ᱮᱱᱟᱭ᱾ ᱟᱨ ᱪᱮᱫ ᱵᱚᱱ ᱧᱮᱞ ᱧᱟᱢ ᱫᱟᱲᱮᱭᱟᱜᱼᱟ? ᱮᱵᱚᱝ ঊর্ধ্বে স্বর্গে নীত হইতে লাগিলেন, ᱟᱨ ᱪᱮᱛᱟᱱ ᱥᱮᱫ, ᱥᱚᱨᱜᱚ ᱥᱮᱫ ᱨᱟᱠᱟᱵ ᱪᱟᱞᱟᱣ ᱮᱱᱟᱭ᱾ ᱟᱨ ᱱᱚᱣᱟ ᱫᱚ ᱚᱱᱟ ᱵᱷᱚᱵᱤᱥᱥᱚᱛ ᱵᱟণী ᱠᱟᱱᱟ, প্রতাপের রাজা প্রবেশ করিবে, চিরন্তন কবাট সকল মস্তক তুলবে। ᱱᱚᱣᱟ ᱦᱩᱭᱩᱜ ᱠᱟᱱᱟ ᱚᱱᱟ ᱵᱷᱚᱵᱤᱥᱥᱚᱛ ᱵᱟণী ᱯᱨᱚᱵᱷᱩ ᱡᱤᱥᱩ ᱵᱟᱵᱚᱫ ᱛᱮ᱾ ᱟᱨ ᱢᱤᱫᱴᱤᱡ ᱵᱚᱱ ᱧᱮᱞ ᱧᱟᱢ ᱫᱟᱲᱮᱭᱟᱜᱼᱟ ᱡᱮ ᱡᱤᱥᱩ ᱫᱚ ᱤᱥᱥᱚᱨ ᱵᱟᱵᱟ ᱡᱚᱡᱚᱢ ᱛᱤ ᱥᱮᱫ ᱨᱮ ᱢᱮᱱᱟᱭᱟ᱾ ᱟᱨ ᱚᱱᱟ ᱚᱠᱟ ᱨᱮᱵᱚᱱ ᱧᱮᱞ ᱧᱟᱢ ᱫᱟᱲᱮᱭᱟᱜᱼᱟ? ᱚᱱᱟ ᱫᱚᱵᱚᱱ ᱧᱮᱞ ᱧᱟᱢ ᱫᱟᱲᱮᱭᱟᱜᱼᱟ ᱜᱤᱛ ᱥᱚᱝᱦᱤᱛᱟ ᱥᱮ ᱜᱤᱛ ᱥᱚᱝᱦᱤᱛᱟ ᱨᱮᱭᱟᱜ 110 ᱚᱫᱽᱫᱷᱟᱭ ᱨᱮᱭᱟᱜ 1 ᱯᱚᱫ ᱨᱮᱵᱚᱱ ᱧᱮᱞ ᱧᱟᱢ ᱫᱟᱲᱮᱭᱟᱜᱼᱟ᱾ ᱚᱞ ᱟᱠᱟᱱᱟ ᱱᱚᱰᱮ, সদাপ্রভু আমার প্রভুকে বলেন, তুমি আমার দক্ষিণে বসো, যাবৎ আমি তোমার শত্রুগণকে তোমার পাদপীঠ না করি। দক্ষিণে বসো ᱢᱟᱱᱮ ᱡᱚᱡᱚᱢ ᱛᱤ ᱥᱟᱭᱤᱰ ᱫᱩᱲᱩᱵ ᱢᱮ᱾ ᱫᱟᱣᱩᱫ ᱵᱷᱚᱵᱤᱥᱥᱚᱛ ᱵᱟণᱤᱭᱮᱜᱼᱟᱭ, সদাপ্রভু আমার প্রভুকে বলেন, ᱥᱚᱫᱟᱯᱨᱚᱵᱷᱩ ᱤᱥᱥᱚᱨ ᱵᱟᱵᱟ ᱫᱚ ᱦᱩᱭᱩᱜ ᱠᱟᱱᱟ ᱱᱚᱰᱮ ᱥᱚᱫᱟᱯᱨᱚᱵᱷᱩ, আমার প্রভুকে বলেন, ᱟᱢᱟᱨ ᱯᱨᱚᱵᱷᱩ ᱫᱚ ᱚᱠᱚᱭ ᱠᱟᱱᱟᱭ ᱱᱚᱰᱮ? ᱟᱢᱟᱨ ᱯᱨᱚᱵᱷᱩ ᱫᱚ ᱦᱩᱭᱩᱜ ᱠᱟᱱᱟ ᱡᱤᱥᱩ ᱢᱟᱥᱤ, ᱡᱟᱦᱟᱸᱭ ᱫᱚ ᱫᱟᱣᱩᱫ ᱨᱤᱡᱤᱡ ᱯᱨᱚᱵᱷᱩ ᱠᱟᱱᱟᱭ, ᱫᱟᱣᱩᱫ ᱛᱤᱡ ᱦᱚᱸ ᱯᱨᱚᱵᱷᱩ ᱠᱟᱱᱟᱭ᱾ ᱩᱱᱤᱭᱮ ᱢᱮᱱᱟᱭ ᱠᱟᱱᱟᱭ, তুমি আমার দক্ষিণে বসো, অর্থাৎ সদাপ্রভু আমার প্রভুকে কহেন ᱥᱮ বলেন, তুমি আমার দক্ষিণে বসো, ᱤᱧᱟᱹᱜ ᱡᱚᱡᱚᱢ ᱛᱤ ᱥᱮᱫ ᱫᱩᱲᱩᱵ ᱢᱮ, যাবৎ আমি তোমার শত্রুগণকে তোমার পাদপীঠ না করি, ᱛᱤᱱᱟᱹᱜ ᱫᱤᱱ ᱫᱷᱟᱹᱵᱤᱡ ᱟᱢᱨᱮᱱ ᱵᱟᱹᱭᱨᱤ, ᱥᱚᱛᱨᱩ, ᱟᱢᱟᱜ ᱡᱟᱸᱜᱟ ᱯᱷᱮᱰ ᱨᱮ ᱵᱟᱹᱧ ᱟᱹᱜᱩᱭᱮᱫ ᱠᱚᱣᱟ᱾ ᱱᱚᱣᱟ ᱫᱚ ᱯᱨᱚᱵᱷᱩ ᱡᱤᱥᱩ ᱢᱟᱥᱤ ᱥᱟᱯᱷ ᱥᱟᱯᱷ ᱜᱮ ᱧᱮᱞᱚᱜ ᱠᱟᱱᱟ, ᱥᱮ ᱮᱠᱫᱚᱢ ᱨᱤᱞᱟᱹᱢᱟᱞᱟ, ᱯᱚᱨᱤᱥᱠᱟᱨ ᱜᱮ ᱧᱮᱞᱚᱜ ᱠᱟᱱᱟ᱾ ᱚᱱᱟ ᱫᱚ ᱯᱨᱚᱵᱷᱩ ᱡᱤᱥᱩ ᱢᱟᱥᱤᱭᱟᱜ ᱵᱟᱵᱚᱫ ᱛᱮᱜᱮ ᱵᱷᱚᱵᱤᱥᱥᱚᱛ ᱵᱟণᱤ ᱠᱟᱱᱟ᱾ ᱚᱱᱟ ᱯᱩᱨᱚᱱᱚᱜ ᱚᱠᱟᱨᱮ ᱵᱚᱱ ᱧᱮᱞ ᱧᱟᱢ ᱫᱟᱲᱮᱭᱟᱜᱼᱟ? ᱚᱱᱟ ᱫᱚᱵᱚᱱ ᱧᱮᱞ ᱧᱟᱢ ᱫᱟᱲᱮᱭᱟᱜᱼᱟ ᱢᱚᱛᱷᱤ 22 ᱨᱮᱭᱟᱜ 44 ᱯᱚᱫ ᱨᱮ, ᱢᱚᱛᱷᱤ ᱵᱷᱟᱹᱜᱤ ᱥᱚᱝᱵᱟᱫ᱾ প্রভু আমার প্রভুকে কহিলেন, তুমি আমার দক্ষিণে বসো, যাবৎ আমি তোমার শত্রুগণকে তোমার পদতলে না রাখি। 43 ᱠᱷᱚᱱ ᱡᱩᱫᱤ ᱵᱚᱱ ᱯᱟᱲᱦᱟᱣᱟ, ᱛᱚᱵᱮ ᱵᱚᱱ ᱵᱩᱡᱽ ᱫᱟᱲᱮᱭᱟᱜᱼᱟ᱾ ᱟᱨ 41 ᱠᱷᱚᱱᱟᱜ ᱵᱚᱱ ᱯᱟᱲᱦᱟᱣᱟ᱾ আর ফরিসীরা একত্র হইলে যীশু তাহাদিগকে জিজ্ঞাসা করিলেন, খ্রীষ্টের বিষয়ে তোমাদের কেমন বোধ হয়? তিনি কাহার সন্তান? তাহারা বলিলে, দাউদের। তিনি তাহাদিগকে কহিলেন, তবে দাউদ কি প্রকারে আত্মার আবেশে তাহাকে প্রভু বলেন? তিনি বলেন, প্রভু আমার প্রভুকে কহিলেন, তুমি আমার দক্ষিণে বসো, যাবৎ আমি তোমার শত্রুগণকে তোমার পদতলে না রাখি। ᱱᱚᱜᱼᱚᱭ ᱡᱮ ᱱᱚᱣᱟ ᱵᱷᱚᱵᱤᱥᱥᱚᱛᱵᱟᱱᱤ, ᱱᱚᱣᱟ ᱫᱚ ᱥᱟᱯᱷ ᱥᱟᱯᱷ ᱵᱩᱡᱷᱟᱹᱜ ᱠᱟᱱᱟ, ᱯᱨᱚᱵᱷᱩ ᱡᱤᱥᱩ ᱢᱟᱹᱥᱤ ᱵᱟᱧᱪᱟᱣ ᱛᱟᱦᱮᱱ ᱚᱠᱛᱚ ᱨᱮᱜᱮ ᱱᱚᱣᱟ ᱠᱟᱛᱷᱟᱭ ᱢᱮᱱ ᱞᱮᱫᱟ᱾ ᱟᱨ ᱜᱚᱡ ᱯᱚᱨᱮ ᱚᱱᱟ ᱠᱟᱛᱷᱟ ᱯᱩᱨᱚᱱᱚᱜ ᱠᱟᱱᱟ᱾ ᱯᱨᱚᱵᱷᱩ ᱡᱤᱥᱩ ᱢᱟᱹᱥᱤ ᱱᱚᱰᱮ ᱥᱟᱨᱴᱤᱯᱷᱟᱭᱤᱰ ᱮᱫᱟᱭ, ᱮᱴᱮᱥᱴᱮᱰ ᱮᱫᱟᱭ, ᱟᱨᱚ ᱯᱚᱨᱤᱥᱠᱟᱨ ᱵᱷᱟᱵᱮ ᱵᱩᱡᱷᱟᱹᱣ ᱦᱚᱪᱚᱭᱮᱫ ᱵᱚᱱᱟᱭ ᱡᱮ ᱱᱚᱣᱟ ᱵᱷᱚᱵᱤᱥᱥᱚᱛᱵᱟᱱᱤ ᱫᱚ ᱡᱟᱦᱟᱸ ᱫᱟᱣᱩᱫ ᱨᱟᱡᱟᱭ ᱠᱚᱨᱟᱣ ᱞᱮᱫ, ᱚᱱᱟ ᱫᱚ ᱟᱡ ᱵᱤᱥᱚᱭ ᱛᱮᱜᱮ ᱛᱟᱦᱮᱸ ᱠᱟᱱᱟ᱾ ᱟᱨ ᱚᱱᱟ ᱫᱚ ᱟᱡᱟᱜ ᱫᱚᱠᱠᱷᱤᱱ ᱨᱮ ᱫᱩᱲᱩᱵ ᱠᱟᱛᱷᱟ, ᱡᱟᱦᱟᱸ ᱫᱚ ᱤᱥᱚᱨ ᱵᱟᱵᱟᱣᱟᱜ ᱫᱚᱠᱠᱷᱤᱱ ᱨᱮ᱾ ᱛᱚ ᱛᱮᱦᱮᱧᱟᱜ ᱵᱷᱤᱰᱤᱭᱳ ᱨᱮᱫᱚ ᱟᱹᱰᱤᱜᱟᱱ ᱠᱟᱛᱷᱟ ᱵᱚᱱ ᱧᱮᱞ ᱠᱮᱫᱟ, ᱢᱮᱱᱠᱷᱟᱱ ᱥᱚᱨᱴ ᱛᱤᱧ ᱢᱮᱱ ᱜᱮ ᱪᱮᱫ ᱵᱚᱱ ᱧᱮᱞ ᱠᱮᱫᱟ᱾ ᱱᱚᱣᱟ ᱵᱚᱱ ᱧᱮᱞ ᱠᱮᱫᱟ ᱡᱮ ᱯᱨᱚᱵᱷᱩ ᱡᱤᱥᱩ ᱢᱟᱹᱥᱤ ᱟᱜ ᱵᱮᱨᱮᱫ ᱨᱟᱠᱟᱵ ᱜᱚᱡ ᱠᱷᱚᱱᱟᱜ, ᱟᱨ ᱚᱱᱟ ᱵᱮᱨᱮᱫ ᱨᱟᱠᱟᱵ ᱞᱟᱹᱜᱤᱫ ᱢᱤᱫᱴᱤᱡ ᱮᱲᱮ ᱠᱟᱛᱷᱟ ᱩᱪᱷᱟᱹᱱ ᱞᱮᱱᱟ ᱯᱨᱚᱫᱷᱟᱱ ᱡᱟᱡᱚᱠ ᱠᱚ ᱴᱷᱮᱱ ᱠᱷᱚᱱ, ᱟᱨ ᱚᱱᱟ ᱮᱲᱮ ᱠᱟᱛᱷᱟ ᱫᱚ ᱥᱟᱵ ᱧᱟᱢ ᱟᱠᱟᱱᱟ᱾ ᱪᱮᱫ ᱞᱮᱠᱟ ᱩᱱᱠᱩ ᱯᱨᱚᱦᱚᱨᱤ ᱥᱮ ᱯᱟᱦᱨᱟ ᱫᱟᱨ ᱠᱚ, ᱦᱚᱨᱚᱣᱟᱱ ᱦᱚᱲ ᱠᱚᱫᱚ ᱵᱟᱝ ᱠᱚ ᱜᱚᱡ ᱞᱮᱱ ᱛᱟᱦᱮᱸᱫ᱾ ᱡᱟᱦᱟᱸ ᱨᱮ ᱟᱵᱚ ᱵᱚᱱ ᱧᱮᱞ ᱞᱮᱫᱼᱟ ᱯᱳᱞ ᱟᱨ ᱥᱤᱞᱟᱥ ᱚᱠᱛᱚ ᱨᱮ ᱯᱟᱦᱨᱟᱫᱟᱨᱟᱜ ᱥᱤᱨᱤᱭᱟᱥᱱᱮᱥ, ᱡᱮ ᱡᱩᱫᱤ ᱟᱡᱟᱜ ᱫᱟᱭᱤᱛᱛᱚ ᱵᱟᱭ ᱯᱟᱞᱚᱱ ᱮᱫᱟᱭ, ᱛᱟᱦᱚᱞᱮ ᱩᱱᱤ ᱫᱚ ᱜᱩᱡᱩᱜ ᱜᱮ ᱵᱟᱫᱽᱫᱷᱚ ᱛᱟᱭ ᱨᱳᱢᱟᱱᱟᱜ ᱛᱤ ᱛᱮ ᱥᱮ ᱨᱳᱢᱟᱱ ᱮᱢᱯᱟᱨᱟᱨᱟᱜ, ᱥᱟᱥᱚᱠᱟᱜ ᱛᱤ ᱛᱮ᱾ ᱢᱮᱱᱠᱷᱟᱱ ᱱᱚᱰᱮ ᱱᱩᱠᱩ ᱯᱟᱦᱨᱟᱫᱟᱨ ᱢᱟ ᱵᱟᱝ ᱠᱚ ᱜᱩᱡᱩᱜ ᱠᱟᱱᱟ᱾ ᱛᱟᱦᱚᱞᱮ ᱱᱩᱠᱩ ᱢᱟ ᱟᱠᱚᱣᱟᱜ ᱫᱟᱭᱤᱛᱛᱚ ᱴᱷᱤᱠ ᱵᱷᱟᱵᱮ ᱵᱟᱠᱚ ᱯᱟᱞᱚᱱ ᱟᱠᱟᱫᱟ᱾ ᱦᱚᱨᱚ ᱫᱚᱦᱚ ᱛᱟᱦᱮᱸ ᱚᱠᱛᱚ ᱛᱟᱦᱮᱸ, ᱢᱟᱱᱮ ᱦᱚᱨᱚ ᱞᱟᱹᱜᱤᱫ ᱛᱮ ᱯᱨᱚᱵᱷᱩ ᱡᱤᱥᱩᱣᱟᱜ ᱦᱚᱲᱢᱚ ᱡᱟᱛᱮ ᱵᱟᱝ ᱠᱩᱢᱵᱽᱲᱩᱜ ᱢᱟ, ᱢᱮᱱᱠᱷᱟᱱ ᱛᱚ ᱱᱚᱣᱟ ᱢᱟᱛᱚ ᱩᱰᱩᱠ ᱪᱟᱞᱟᱣᱮᱱᱟ ᱪᱤᱠᱟᱹᱛᱮ? ᱛᱚ ᱱᱚᱣᱟ ᱫᱚ ᱥᱟᱹᱨᱤ ᱛᱟᱦᱮᱸ ᱠᱟᱱᱟ ᱡᱮ ᱯᱨᱚᱵᱷᱩ ᱡᱤᱥᱩ ᱢᱟᱹᱥᱤ ᱫᱚᱭ ᱵᱮᱨᱮᱫ ᱨᱟᱠᱟᱵ ᱟᱠᱟᱱᱟ᱾ ᱱᱚᱣᱟ ᱫᱚ ᱚᱠᱚᱭ ᱦᱚᱸ ᱟᱡ ᱨᱮᱱ ᱪᱮᱞᱟ ᱦᱮᱡ ᱠᱟᱛᱮ ᱵᱟᱝ ᱠᱚ ᱩᱰᱩᱠ ᱤᱫᱤ ᱠᱟᱫᱮᱭᱟ ᱥᱮ ᱠᱚ ᱠᱩᱢᱵᱽᱲᱩ ᱤᱫᱤ ᱠᱟᱫᱮᱭᱟ᱾ ᱛᱚ ᱟᱵᱚᱱᱟᱜ ᱯᱟᱹᱛᱭᱟᱹᱣ ᱫᱚ ᱚᱠᱟᱨᱮ ᱱᱤᱛᱚᱜ? ᱯᱟᱹᱛᱭᱟᱹᱣ ᱫᱚ ᱱᱚᱰᱮ ᱜᱮ, ᱡᱮ ᱫᱷᱟᱹᱨᱛᱤ ᱨᱮ ᱟᱹᱰᱤᱜᱟᱱ ᱫᱷᱚᱨᱚᱢ ᱜᱩᱨᱩ ᱠᱚ ᱡᱟᱱᱟᱢᱚᱜ ᱠᱟᱱᱟ, ᱢᱮᱱᱠᱷᱟᱱ ᱱᱚᱝᱠᱟᱱ ᱵᱮᱠᱛᱤᱛᱛᱚ ᱫᱚ ᱢᱤᱫᱴᱤᱡ ᱦᱚᱸ ᱟᱫᱚ ᱵᱟᱝ ᱠᱚ ᱧᱮᱞ ᱧᱟᱢ ᱟᱠᱟᱱᱟ ᱵᱮᱜᱚᱨ ᱡᱤᱥᱩ ᱢᱟᱹᱥᱤ᱾ ᱚᱱᱟᱛᱮ ᱡᱤᱥᱩ ᱢᱟᱹᱥᱤᱭᱟᱜ ᱠᱟᱛᱷᱟ ᱫᱚ ᱥᱟᱹᱨᱤ ᱠᱟᱛᱷᱟ ᱜᱮ ᱠᱟᱱᱟ᱾ ᱪᱮᱫ ᱩᱱᱤ ᱮᱲᱮ ᱦᱚᱲ ᱛᱟᱦᱮᱸ ᱠᱟᱱᱟ, ᱮᱲᱮ ᱠᱟᱛᱷᱟᱭ ᱞᱟᱹᱭ ᱞᱮᱫ ᱛᱟᱦᱮᱸᱫ? ᱵᱟᱝᱟ, ᱩᱱᱤ ᱫᱚ ᱮᱲᱮ ᱦᱚᱲ ᱵᱟᱭ ᱛᱟᱦᱮᱸ ᱠᱟᱱᱟ᱾ ᱩᱱᱤ ᱡᱟᱦᱟᱱᱟᱜ ᱜᱮ ᱢᱮᱱ ᱟᱠᱟᱫᱟᱭ, ᱥᱟᱹᱨᱤ ᱠᱟᱛᱷᱟ ᱢᱮᱱ ᱟᱠᱟᱫᱟᱭ, ᱡᱟᱦᱟᱱᱟᱜ ᱜᱮ ᱞᱟᱹᱭ ᱟᱠᱟᱫᱟᱭ, ᱟᱡᱟᱜ ᱜᱩᱡᱩᱜ ᱯᱚᱨᱮ ᱪᱮᱫ ᱪᱮᱫ ᱜᱷᱚᱴᱚᱱᱟ ᱜᱷᱚᱴᱟᱜᱼᱟ, ᱚᱱᱟ ᱠᱚᱦᱚᱸ ᱜᱷᱚᱴᱟᱣ ᱟᱠᱟᱱᱟ᱾ ᱡᱮ ᱜᱚᱡ ᱯᱚᱨᱮ ᱵᱮᱨᱮᱫ ᱨᱟᱠᱟᱵᱟᱭ, ᱵᱮᱨᱮᱫ ᱨᱟᱠᱟᱵ ᱟᱠᱟᱱᱟ᱾ ᱡᱮᱞᱮᱠᱟ ᱡᱚᱦᱚᱱ 2:19 ᱨᱮᱵᱚᱱ ᱧᱮᱞ ᱞᱮᱫ, ᱚᱱᱟ ᱢᱚᱱᱫᱤᱨ ᱨᱟᱹᱯᱩᱫ ᱯᱮ ᱟᱨ ᱤᱧᱤᱧ ᱨᱟᱠᱟᱵᱟ, ᱟᱨ ᱨᱟᱠᱟᱵ ᱟᱠᱟᱱᱟ᱾ ᱛᱚ ᱵᱷᱚᱵᱤᱥᱥᱚᱛᱵᱟᱱᱤ ᱡᱷᱚᱛᱚ ᱯᱩᱨᱚᱱ ᱟᱠᱟᱱᱟ᱾ ᱪᱮᱫ ᱞᱮᱠᱟ ᱞᱟᱹᱭ ᱞᱮᱱ 1000 ᱥᱟᱞ ᱞᱟᱦᱟᱨᱮ, 500 ᱥᱟᱞ ᱞᱟᱦᱟᱨᱮ ᱡᱤᱥᱩ ᱢᱟᱹᱥᱤᱭᱟᱜ ᱡᱟᱱᱟᱢ, ᱟᱨ ᱛᱮᱦᱮᱧ ᱟᱵᱚ ᱚᱱᱟ ᱠᱚ ᱡᱚᱠᱷᱚᱱ ᱵᱚᱱ ᱯᱟᱲᱦᱟᱣ ᱵᱩᱡᱽ ᱟᱵᱚᱱ, ᱥᱟᱵᱷᱟᱵᱤᱠ ᱠᱟᱱᱟ ᱯᱨᱚᱵᱷᱩ ᱡᱤᱥᱩ ᱵᱮᱜᱚᱨ ᱮᱴᱟᱜ ᱨᱮ ᱯᱟᱹᱛᱭᱟᱹᱣ ᱟᱹᱜᱩ ᱫᱚ ᱵᱟᱝ ᱜᱮ ᱩᱪᱤᱛ ᱠᱟᱱᱟ᱾ ᱪᱮᱫᱟᱜ ᱥᱮ ᱯᱨᱚᱵᱷᱩ ᱡᱤᱥᱩ ᱟᱵᱚ ᱥᱟᱢᱟᱝ ᱨᱮ ᱩᱱᱤ ᱢᱮᱱᱟᱭᱟ ᱡᱟᱦᱟᱸᱭ ᱫᱚ ᱮᱠᱫᱚᱢ ᱫᱟᱜ ᱞᱮᱠᱟ ᱥᱟᱯᱷ ᱯᱚᱨᱤᱥᱠᱟᱨ, ᱡᱮ ᱱᱩᱭ ᱜᱮ ᱥᱟᱹᱨᱤ ᱠᱟᱱᱟᱭ ᱟᱨ ᱡᱤᱭᱚᱱ ᱠᱟᱱᱟᱭ᱾ ᱟᱵᱚ ᱵᱚᱱ ᱜᱩᱡᱩᱜ ᱨᱮᱦᱚᱸ ᱱᱩᱭᱮ ᱢᱮᱱ ᱟᱠᱟᱫᱟᱭ ᱡᱮ ᱤᱧ ᱨᱮᱯᱮ ᱜᱩᱡᱩᱜ ᱨᱮᱦᱚᱸ ᱯᱟᱹᱛᱭᱟᱹᱣ ᱥᱟᱶᱛᱮ ᱤᱧ, ᱟᱯᱮ ᱫᱚᱯᱮ ᱜᱩᱡᱩᱜ ᱨᱮᱦᱚᱸ ᱟᱯᱮ ᱫᱚᱯᱮ ᱵᱟᱧᱪᱟᱣ ᱯᱮ ᱛᱟᱦᱮᱱ᱾ ᱟᱨ ᱚᱱᱟ ᱞᱟᱹᱜᱤᱫ ᱛᱮ ᱟᱵᱚ ᱫᱚᱵᱚᱱ ᱯᱟᱹᱛᱭᱟᱹᱣ ᱵᱚᱱ ᱟᱹᱜᱩ ᱠᱟᱱᱟ᱾ ᱡᱚᱛᱚ ᱤᱥᱟᱹᱭ ᱦᱚᱲ ᱫᱚ ᱱᱚᱣᱟ ᱠᱷᱟᱹᱛᱤᱨ ᱜᱮ ᱯᱟᱹᱛᱭᱟᱹᱣ ᱫᱚᱠᱚ ᱟᱹᱜᱩ ᱠᱟᱱᱟ᱾ ᱥᱩᱫᱷᱩ ᱚᱱᱟ ᱜᱮ ᱵᱟᱝᱟ, ᱩᱱᱤ ᱫᱚ ᱛᱮᱦᱮᱧ ᱦᱚᱸ ᱵᱟᱧᱪᱟᱣ ᱢᱮᱱᱟᱭ, ᱛᱮᱦᱮᱧ ᱦᱚᱸ ᱟᱹᱰᱤ ᱦᱚᱲᱮ ᱫᱮᱠᱷᱟᱣ ᱟᱠᱚ ᱠᱟᱱᱟ, ᱫᱚᱨᱥᱚᱱᱮ ᱮᱢᱟ ᱠᱚ ᱠᱟᱱᱟ᱾ ᱡᱩᱫᱤ ᱟᱵᱚ ᱠᱚ ᱡᱟᱦᱟᱸᱭ ᱢᱮᱱᱟᱜ ᱵᱚᱱᱟ, ᱱᱚᱣᱟ ᱵᱷᱤᱰᱤᱭᱳ ᱵᱚᱱ ᱧᱮᱞ ᱮᱫᱟ, ᱡᱮ ᱮᱲᱮ ᱵᱚᱱ ᱢᱚᱱᱮᱭᱟᱜ ᱠᱟᱱᱟ, ᱯᱨᱚᱵᱷᱩ ᱡᱤᱥᱩ ᱵᱚᱱ ᱦᱚᱦᱚ ᱠᱟᱛᱮ ᱵᱚᱱ ᱧᱮᱞ ᱢᱟ, ᱪᱟᱠᱷᱟ ᱠᱟᱛᱮ ᱵᱚᱱ ᱧᱮᱞᱮ ᱢᱟ ᱡᱮ ᱥᱟᱹᱨᱤᱜᱮ ᱩᱱᱤ ᱠᱤ ᱦᱚᱦᱚᱭ ᱟᱸᱡᱚᱢ ᱜᱮᱭᱟᱭ? ᱪᱮᱫᱟᱜ ᱥᱮ ᱚᱠᱚᱭ ᱠᱚ ᱟᱸᱡᱚᱢᱟ ᱦᱚᱦᱚ ᱫᱚ? ᱡᱟᱦᱟᱸᱭ ᱵᱟᱧᱪᱟᱣ ᱢᱮᱱᱟᱜ ᱠᱚᱣᱟ ᱥᱮ᱾ ᱡᱩᱫᱤ ᱵᱟᱠᱚ ᱟᱸᱡᱚᱢᱟ, ᱛᱟᱦᱚᱞᱮ ᱵᱟᱧᱪᱟᱣ ᱵᱟᱹᱱᱩᱜ ᱠᱚᱣᱟ᱾ ᱟᱵᱚ ᱵᱚᱱ ᱧᱮᱞ ᱢᱟ ᱦᱚᱦᱚ ᱠᱟᱛᱮ, ᱪᱟᱠᱷᱟ ᱠᱟᱛᱮ᱾ ᱯᱚᱨᱤᱠᱠᱷᱟ ᱢᱚᱱᱮ ᱛᱮᱫᱚ ᱵᱟᱝᱟ, ᱢᱮᱱᱠᱷᱟᱱ ᱵᱤᱰᱟᱹᱣ ᱢᱚᱱᱮ ᱛᱮᱦᱚᱸ ᱵᱟᱝᱟ, ᱢᱮᱱᱠᱷᱟᱱ ᱪᱮᱫ ᱢᱚᱱᱮᱛᱮ? ᱥᱟᱹᱨᱤᱜᱮ ᱩᱯᱨᱩᱢ ᱟᱨ ᱟᱡᱟᱜ ᱵᱟᱧᱪᱟᱣ ᱛᱟᱦᱮᱱᱟ ᱡᱮ ᱥᱟᱹᱵᱩᱛ ᱯᱨᱚᱢᱟᱱ ᱵᱟᱰᱟᱭ ᱞᱟᱹᱜᱤᱫ ᱛᱮ ᱟᱵᱚ ᱡᱟᱦᱟᱸ ᱞᱮᱠᱟ ᱜᱮᱵᱚᱱ ᱠᱷᱚᱡᱚᱜᱼᱟ, ᱟᱵᱚ ᱵᱚᱱ ᱠᱩᱨᱩᱢᱩᱴᱩᱭ ᱢᱟ, ᱦᱚᱦᱚ ᱠᱟᱛᱮ ᱵᱚᱱ ᱧᱮᱞ ᱢᱟ, ᱧᱮᱞ ᱟᱵᱚᱱ ᱩᱱᱤ ᱟᱵᱚ ᱥᱟᱹᱨᱤᱜᱮ ᱟᱵᱚᱱᱟᱜ ᱩᱛᱛᱚᱨᱮ ᱮᱢᱟ ᱵᱚᱱᱟᱭ᱾ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ᱾ ᱟᱨ ᱢᱤᱫ ᱫᱷᱟᱣ ᱥᱟᱱᱟᱢ ᱠᱚᱣᱟᱜ ᱟᱭᱢᱟ ᱟᱭᱢᱟ ᱥᱟᱨᱦᱟᱣ ᱱᱤᱭᱟᱹ ᱚᱠᱛᱚ ᱱᱚᱣᱟ ᱵᱷᱤᱰᱤᱭᱳ ᱧᱮᱧᱮᱞ ᱞᱟᱹᱜᱤᱫ ᱛᱮ᱾ ᱟᱨ ᱢᱤᱫ ᱫᱷᱟᱣ ᱥᱟᱱᱟᱢ ᱠᱚᱜᱮ ᱡᱤᱥᱩ ᱢᱟᱨᱟᱝ᱾